ᱡᱩᱣᱟᱹᱱ ᱠᱚᱲᱟ ᱠᱚ ᱡᱩᱫᱤ ᱨᱤᱞᱥ ᱵᱮᱱᱟᱣ ᱨᱮ ᱯᱷᱟᱸᱥᱟᱣ ᱠᱚᱣᱟᱭ, ᱩᱱᱤ ᱛᱟᱹᱵᱤᱱ ᱦᱟᱥᱟ ᱨᱮᱱᱟᱜ ᱵᱤᱨᱳᱫᱷᱟᱭ? ᱢᱮᱱᱟ, 10,000 ᱤᱧ ᱧᱟᱢᱮᱜᱼᱟ, 10 ᱞᱟᱠᱷ ᱤᱧ ᱧᱟᱢ ᱟᱠᱟᱫ ᱫᱚ, ᱤᱧ ᱠᱚ ᱞᱟᱜᱟ ᱠᱤᱫᱤᱧ, ᱟᱢ ᱠᱚ ᱞᱟᱜᱟ ᱠᱮᱫ ᱢᱮ, ᱠᱳᱱᱳ ᱯᱷᱟᱨᱟᱠ ᱵᱟᱭ ᱯᱟᱲᱟᱜᱼᱟ᱾ ᱟᱨᱦᱚᱸ ᱢᱤᱫᱴᱤᱡ ᱨᱤᱞᱥ ᱱᱟᱜ ᱤᱧ ᱵᱮᱱᱟᱣᱟ, 10 ᱞᱟᱠᱷ ᱮ ᱤᱢᱟᱹᱧᱟ᱾ ᱤᱱᱟᱹᱠᱷᱟᱱ ᱚᱱᱟ ᱟᱥᱟ ᱨᱮᱜᱮᱢ ᱛᱟᱦᱮᱱᱟ, ᱱᱚᱛᱮ ᱟᱱᱫᱳᱞᱚᱱ ᱠᱚᱢ ᱦᱤᱲᱤᱧ ᱪᱟᱵᱟᱭᱟ᱾ ᱢᱟᱱᱮ ᱛᱤᱱᱟᱹᱜ ᱵᱩᱲᱵᱟᱠ ᱮ ᱵᱮᱱᱟᱣ ᱠᱟᱱᱟ᱾ ᱟᱢ ᱨᱤᱞᱥ ᱵᱮᱱᱟᱣ ᱢᱮ, ᱯᱨᱚᱢᱳᱴᱟᱭ, ᱟᱨ ᱴᱩᱨᱤᱡᱚᱢ ᱨᱮᱱᱟᱜ ᱯᱩᱭᱥᱟᱹ ᱟᱡ ᱮ ᱦᱟᱛᱟᱣᱟᱭ᱾ ᱤᱱᱟᱹᱠᱷᱟᱱ ᱟᱹᱛᱩ ᱨᱮᱱ ᱦᱚᱲ ᱫᱚ ᱪᱮᱫ ᱠᱚ ᱪᱮᱠᱟᱭᱟ? ᱪᱟᱦᱟᱵ ᱠᱟᱜᱼᱟ ᱠᱚ᱾ ᱟᱨᱮ, ᱚᱱᱟ ᱠᱚᱱᱴᱨᱳᱞᱟᱭ ᱚᱠᱚᱭ? ᱟᱹᱫᱤᱢ ᱠᱚᱣᱟᱜ ᱡᱟᱦᱮᱨ ᱛᱷᱟᱱ ᱪᱟᱵᱟᱜ ᱠᱟᱱᱟ᱾ ᱟᱹᱫᱤᱢ ᱠᱚᱣᱟᱜ ᱢᱟᱨᱟᱝ ᱵᱩᱨᱩᱭ ᱨᱮᱡᱮᱫ ᱞᱮᱭᱟ, ᱟᱹᱠᱷᱨᱤᱧ ᱠᱟᱱᱟᱭ, ᱡᱮᱱ ᱠᱚ ᱮᱢᱟᱫ ᱠᱚᱣᱟᱭ᱾ ᱛᱮᱦᱮᱧ ᱛᱤᱱᱟᱹᱜ ᱦᱚᱲ ᱠᱚ ᱵᱟᱲᱟᱭᱟ? ᱡᱮᱢᱮᱢ ᱵᱚᱞᱟ ᱵᱟᱠᱚ ᱯᱟᱹᱛᱭᱟᱹᱜᱼᱟ᱾ ᱠᱟᱜᱚᱡᱽ ᱟᱹᱞᱤᱧ ᱴᱷᱮᱱ ᱢᱮᱱᱟᱜᱼᱟ᱾ ᱟᱫᱚ ᱦᱮᱢᱚᱱᱛ ᱥᱚᱨᱮᱱ ᱱᱚᱝᱠᱟᱱᱟᱜ, ᱱᱚᱣᱟ ᱫᱚ ᱮᱲᱮ ᱠᱟᱱᱟ, ᱡᱮᱛᱮ ᱱᱚᱣᱟ ᱠᱚᱫᱚ ᱟᱞᱮ ᱞᱮ ᱵᱩᱡᱷᱟᱹᱣ ᱫᱟᱲᱮᱭᱟᱜ ᱠᱟᱱᱟ᱾ ᱱᱤᱛᱚᱜ ᱦᱟᱥᱟ ᱫᱚᱨᱠᱟᱨᱚᱜ ᱠᱟᱱᱟᱭ᱾ ᱢᱮᱱ ᱢᱟᱢᱞᱟ ᱫᱚ ᱦᱟᱥᱟ ᱠᱟᱱᱟ, ᱠᱚᱨᱯᱳᱨᱮᱴ ᱵᱟᱹᱭᱥᱟᱹᱣ ᱨᱮᱱᱟᱜ ᱢᱮᱱᱟᱜᱼᱟ᱾ ᱟᱫᱚ ᱩᱱᱠᱩ ᱴᱷᱮᱱ, ᱜੌᱛᱚᱢ ᱟᱰᱟᱱᱤ ᱴᱷᱮᱱ ᱱᱚᱣᱟ ᱫᱚ ᱥᱮᱴᱮᱞᱢᱮᱱᱴ ᱦᱩᱭ ᱟᱠᱟᱱᱟ᱾ ᱡᱟᱦᱟᱸ ᱛᱤᱱᱟᱹᱜ ᱦᱚᱲ ᱠᱚᱲᱟ ᱱᱚᱰᱮ, ᱡᱩᱣᱟᱹᱱ ᱠᱚᱲᱟ ᱠᱚ, ᱡᱮ ᱡᱩᱣᱟᱹᱱ ᱠᱚᱲᱟ ᱠᱚᱣᱟᱜ ᱠᱟᱹᱢᱤ ᱠᱟᱱᱟ ᱱᱚᱣᱟ ᱛᱚ, ᱨᱤᱞᱥ ᱵᱮᱱᱟᱣ ᱢᱟ, ᱦᱟᱲᱟᱢ ᱠᱚᱢᱟ ᱵᱟᱠᱚ ᱠᱟᱹᱢᱤᱭᱟ᱾ ᱵᱟᱝᱟ, ᱵᱟᱝᱟ᱾ ᱡᱚᱦᱟᱨ SNB live ᱨᱮ ᱥᱟᱱᱟᱢ ᱠᱚ ᱥᱟᱹᱜᱩᱱ ᱫᱟᱨᱟᱢ, ᱤᱧ ᱫᱮᱵᱟᱥᱤᱥ᱾ ᱱᱮ ᱜᱷᱟᱹᱲᱤ ᱡᱟᱦᱟᱸ ᱞᱮᱠᱟ ᱫᱚ ᱡᱷᱟᱲᱠᱷᱚᱸᱰ ᱨᱮ ᱦᱮᱢᱚᱱᱛ ᱥᱚᱨᱠᱟᱨ ᱡᱟᱦᱟᱸ ᱢᱤᱫ ᱱᱟᱣᱟ ᱭᱳᱡᱚᱱᱟ ᱟᱹᱜᱩᱭᱮᱫᱟᱭ, ᱡᱟᱦᱟᱸ ᱨᱮᱫᱚ ᱨᱤᱞ ᱛᱮᱭᱟᱨ ᱞᱮᱠᱷᱟᱱ ᱜᱮ 10 ᱞᱟᱠᱷ ᱠᱟᱛᱮ ᱮ ᱮᱢᱟ ᱠᱚᱣᱟ, ᱱᱚᱝᱠᱟᱱᱟᱜ ᱢᱤᱫᱴᱟᱝ ᱭᱳᱡᱚᱱᱟ ᱠᱟᱱᱟ᱾ ᱢᱮᱱᱠᱷᱟᱱ ᱚᱱᱟᱨᱮ ᱠᱤᱪᱷᱩᱜᱟᱱ ᱠᱨᱟᱭᱴᱮᱨᱤᱭᱟ ᱢᱮᱱᱟᱜ ᱟᱠᱟᱫᱟ᱾ ᱡᱟᱦᱟᱸ ᱞᱮᱠᱟ ᱡᱷᱟᱲᱠᱷᱚᱸᱰ ᱨᱮ ᱟᱹᱰᱤ ᱧᱮᱞ ᱡᱚᱝ ᱞᱮᱠᱟᱱ ᱡᱟᱭᱜᱟ ᱠᱚ ᱢᱮᱱᱟᱜ ᱟᱠᱟᱫᱟ, ᱥᱮ ᱡᱷᱟᱲᱠᱷᱚᱸᱰ ᱨᱮᱱᱟᱜ ᱡᱟᱦᱟᱸ ᱠᱟᱞᱪᱟᱨ ᱠᱟᱱᱟ, ᱚᱱᱟ ᱠᱚ ᱡᱩᱫᱤ ᱡᱟᱦᱟᱸᱭ ᱨᱤᱞ ᱫᱟᱨᱟᱭ ᱛᱮᱠᱚ ᱯᱨᱚᱢᱳᱴᱟ, ᱮᱱᱠᱷᱟᱱ ᱫᱚ ᱚᱱᱠᱟᱱ ᱠᱚ ᱡᱟᱦᱟᱸ ᱤᱱᱯᱷᱞᱩᱭᱮᱱᱥᱟᱨ ᱠᱚ ᱛᱟᱦᱮᱱᱟ, ᱩᱱᱠᱩ ᱠᱚ 10 ᱞᱟᱠᱷ ᱴᱟᱠᱟ ᱠᱚ ᱧᱟᱢ ᱫᱟᱲᱮᱭᱟᱜᱼᱟ ᱠᱚ, ᱱᱚᱝᱠᱟᱱᱟᱜ ᱢᱤᱫᱴᱟᱝ ᱭᱳᱡᱚᱱᱟ ᱟᱹᱜᱩᱭᱮᱫᱼᱟᱭ᱾ ᱠᱟᱛᱷᱟ ᱟᱵᱚ ᱱᱚᱣᱟ ᱠᱚ ᱤᱫᱤ ᱠᱟᱛᱮ ᱛᱤᱱᱟᱹᱜ ᱵᱮᱥᱚᱜ ᱠᱟᱱᱟ, ᱚᱱᱟ ᱥᱟᱶᱛᱮ ᱱᱚᱣᱟ ᱠᱚ ᱤᱫᱤ ᱠᱟᱛᱮ ᱵᱚᱱ ᱠᱟᱛᱷᱟ᱾ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱜ ᱠᱟᱫᱮᱭᱟ ᱥᱟᱶᱛᱟ ᱥᱩᱥᱟᱹᱨᱤᱭᱟᱹ ᱠᱨᱤᱥᱱᱟ ᱦᱟᱸᱥᱫᱟ ᱜᱚᱝᱠᱮ, ᱟᱵᱚ ᱥᱟᱶᱛᱮ ᱡᱚᱯᱲᱟᱣ ᱨᱮ ᱢᱮᱱᱟᱜ ᱠᱟᱫᱮᱭᱟ᱾ ᱠᱨᱤᱥᱱᱟ ᱜᱚᱝᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱦᱮᱸ, ᱥᱟᱱᱟᱢ ᱠᱚ ᱢᱟ, ᱥᱟᱱᱟᱢ ᱧᱮᱧᱮᱞᱤᱭᱟᱹ ᱟᱹᱞᱤᱧ ᱯᱟᱦᱴᱟ ᱥᱮᱫ ᱠᱷᱚᱱ ᱡᱚᱦᱟᱨ᱾ ᱮᱠᱟᱞ, ᱠᱨᱤᱥᱱᱟ ᱜᱚᱝᱠᱮ, ᱱᱮ ᱜᱷᱟᱹᱲᱤᱡ ᱡᱟᱦᱟᱸ ᱞᱮᱠᱟ ᱦᱚᱸ ᱚᱱᱟ ᱢᱤᱫᱴᱟᱝ ᱱᱟᱣᱟ ᱭᱳᱡᱚᱱᱟ ᱟᱹᱜᱩᱭ ᱞᱟᱹᱜᱤᱫ ᱟᱠᱟᱱᱟ, ᱮᱱᱠᱷᱟᱱ ᱱᱚᱣᱟ ᱤᱫᱤ ᱠᱟᱛᱮ ᱪᱮᱫ ᱮᱢ ᱞᱟᱹᱭᱟ? ᱥᱟᱱᱟᱢ ᱠᱷᱚᱱ ᱞᱟᱦᱟᱛᱮ ᱟᱹᱞᱤᱧ ᱢᱟ ᱱᱚᱣᱟ ᱞᱤᱧ ᱢᱮᱱᱟ ᱡᱮ ᱛᱮᱦᱮᱧ ᱦᱮᱢᱚᱱᱛᱚ ᱥᱚᱨᱠᱟᱨ, ᱥᱤᱨᱟᱹ ᱢᱚᱱᱛᱨᱤ, ᱛᱮᱦᱮᱧ ᱱᱚᱣᱟ ᱢᱮᱱ ᱮᱫᱟᱭ ᱡᱮ ᱡᱟᱦᱟᱸᱭ ᱨᱤᱞᱥ ᱮ ᱵᱮᱱᱟᱣᱟ, ᱨᱤᱞᱥ ᱵᱮᱱᱟᱣ ᱣᱟᱞᱟ ᱠᱚ, ᱩᱱᱠᱩ 10 ᱞᱟᱠᱷ ᱴᱟᱠᱟ ᱟᱡ ᱜᱚᱲᱚᱭ ᱮᱢᱟ ᱠᱚᱣᱟ᱾ ᱟᱸᱡᱚᱢ ᱛᱮᱫᱚ ᱟᱹᱰᱤ ᱪᱮᱦᱨᱟ ᱵᱩᱡᱷᱟᱹᱜ ᱠᱟᱱᱟ, ᱞᱮᱠᱤᱱ ᱪᱮᱫ ᱟᱵᱚᱨᱮᱱ ᱟᱹᱫᱤᱢ ᱠᱚ ᱱᱚᱣᱟ ᱛᱮ ᱠᱚ ᱞᱟᱦᱟᱜᱼᱟ? ᱞᱟᱦᱟ ᱨᱮᱱᱟᱜ ᱱᱚᱣᱟ ᱠᱤ ᱯᱟᱨᱢᱟᱱᱮᱱᱴ ᱥᱚᱞᱩᱥᱚᱱ ᱠᱟᱱᱟ? ᱟᱫᱚ ᱛᱮᱦᱮᱧ ᱟᱵᱚ ᱵᱟᱵᱚᱱ ᱵᱩᱡᱽ ᱫᱟᱲᱮᱭᱟᱜ ᱠᱟᱱ ᱠᱷᱟᱹᱛᱤᱨ ᱛᱮᱜᱮ ᱛᱮᱦᱮᱧ ᱡᱷᱟᱲᱠᱷᱚᱸᱰ ᱨᱮ ᱱᱚᱜᱼᱚᱭ ᱢᱟᱭᱭᱟ ᱭᱳᱡᱚᱱᱟ 2500 ᱴᱟᱠᱟ ᱮᱢ ᱠᱟᱛᱮ ᱛᱮᱦᱮᱧ ᱥᱟᱱᱟᱢ ᱞᱮᱠᱟᱱᱟᱜ ᱚᱫᱷᱤᱠᱟᱨ ᱪᱟᱵᱟᱭᱮᱫᱼᱟ᱾ ᱥᱟᱱᱟᱢ ᱞᱮᱠᱟᱱᱟᱜ ᱛᱮᱦᱮᱧ ᱟᱵᱚᱣᱟᱜ ᱢᱤᱫᱴᱤᱡ ᱵᱤᱨ ᱵᱩᱨᱩ ᱨᱮᱱᱟᱜ ᱚᱫᱷᱤᱠᱟᱨᱮ ᱪᱟᱵᱟᱭᱮᱫᱟ᱾ ᱱᱚᱣᱟ ᱵᱟᱝ ᱠᱚ ᱵᱩᱡᱽ ᱫᱟᱲᱮᱭᱟᱜ ᱠᱟᱱᱟ᱾ ᱡᱩᱫᱤ ᱱᱚᱣᱟ 10 ᱞᱟᱠᱷ ᱣᱟᱞᱟ ᱢᱟᱢᱞᱟ ᱩᱱᱟᱹᱜ ᱜᱮ ᱥᱟᱹᱨᱤ ᱜᱮ ᱤᱢᱟᱱᱫᱟᱨ ᱜᱮᱭᱟᱭ, ᱮᱢᱚᱜ ᱨᱮᱱᱟᱜ ᱤᱪᱪᱷᱟ ᱜᱮᱛᱟᱭ ᱢᱮᱱᱟᱜᱼᱟ ᱟᱹᱫᱤᱢ ᱞᱟᱦᱟ ᱨᱮᱱᱟᱜ ᱜᱮ, ᱮᱱᱠᱷᱟᱱ ᱫᱚ ᱟᱡ ᱯᱚᱞᱤᱥᱤ ᱵᱮᱱᱟᱣ ᱢᱟᱭ, ᱱᱤᱭᱳᱡᱚᱱ ᱱᱤᱛᱤ ᱵᱮᱱᱟᱣ ᱢᱟᱭ, ᱰᱚᱢᱤᱥᱟᱭᱤᱞ ᱱᱤᱛᱤ ᱵᱮᱱᱟᱣ ᱢᱟᱭ, ᱯᱮᱥᱟ ᱠᱟᱹᱱᱩᱱᱮ ᱞᱟᱹᱜᱩᱭ ᱢᱟᱭ, ᱟᱹᱛᱩ ᱨᱮ ᱡᱮᱛᱮ ᱦᱚᱲ ᱠᱚ ᱞᱟᱠᱷᱯᱟᱹᱛᱤ ᱠᱚ ᱵᱮᱱᱟᱜᱼᱟ᱾ ᱱᱚᱣᱟ ᱫᱚ ᱡᱟᱦᱟᱸᱭ ᱨᱤᱞᱥ ᱮ ᱵᱮᱱᱟᱣᱟᱭ, ᱠᱮᱵᱚᱞ ᱩᱱᱤ ᱵᱮᱱᱟᱜᱼᱟᱭ, ᱩᱱᱤ 10 ᱞᱟᱠᱷ ᱮ ᱧᱟᱢᱟᱭ᱾ ᱞᱮᱠᱤᱱ ᱯᱮᱥᱟ ᱠᱟᱹᱱᱩᱱ ᱡᱩᱫᱤ ᱞᱟᱹᱜᱩ ᱞᱮᱠᱷᱟᱱᱮ, 16,000 ᱟᱹᱛᱩ ᱨᱤᱱ, 16,000 ᱟᱹᱛᱩ ᱨᱤᱱ ᱢᱟᱹᱡᱷᱤ ᱵᱟᱵᱟ ᱠᱚ ᱡᱟᱡᱽ ᱠᱚ ᱵᱮᱱᱟᱜᱼᱟ᱾ 16,000, ᱴᱷᱤᱠᱟᱹᱭᱟ ᱵᱤᱱ? 16,000 ᱟᱹᱛᱩ ᱨᱤᱱ ᱡᱟᱡᱽ ᱠᱚ ᱵᱮᱱᱟᱜᱼᱟ ᱟᱨ 16,000 ᱟᱹᱛᱩ ᱨᱤᱱ ᱦᱚᱲ ᱠᱟᱨᱳᱲᱯᱟᱹᱛᱤ ᱠᱚ ᱵᱮᱱᱟᱜᱼᱟ᱾ ᱤᱱᱟᱹ ᱠᱷᱟᱱ ᱵᱩᱡᱷᱟᱹᱣ ᱵᱤᱱ, ᱱᱚᱣᱟ ᱡᱤᱱᱤᱥ ᱵᱟᱝ ᱠᱟᱹᱢᱤ ᱠᱟᱛᱮ ᱢᱮᱱᱟ ᱨᱤᱞᱥ ᱵᱮᱱᱟᱣ ᱯᱮ ᱟᱨ ᱢᱮᱱᱟ 10 ᱞᱟᱠᱷ ᱴᱟᱠᱟᱧ ᱮᱢᱟ ᱯᱮᱭᱟ᱾ ᱢᱟᱱᱮ ᱠᱮᱱᱫᱨᱚ ᱨᱮ ᱡᱟᱦᱟᱸ ᱞᱮᱠᱟ ᱱᱚᱨᱮᱱᱫᱨᱚ ᱢᱳᱫᱤ ᱢᱤᱫᱴᱤᱡ ᱡᱩᱢᱞᱟ ᱟᱲᱟᱜᱮᱜᱼᱟᱭ, ᱚᱱᱠᱟ ᱜᱮ ᱱᱚᱰᱮ ᱦᱚᱸ ᱱᱩᱠᱤᱱ ᱡᱩᱢᱞᱟ ᱠᱤᱱ ᱟᱲᱟᱜᱮᱜᱼᱟ᱾ ᱟᱨ ᱱᱚᱛᱮ ᱫᱚ ᱟᱰᱟᱱᱤ ᱥᱟᱶ ᱜᱟᱞᱢᱟᱨᱟᱣ ᱠᱟᱛᱮ ᱡᱮᱛᱮ ᱟᱹᱫᱤᱵᱟᱹᱥᱤ ᱦᱟᱥᱟ ᱦᱟᱛᱟᱣ ᱞᱟᱹᱜᱤᱫ ᱱᱚᱣᱟ ᱫᱚ ᱠᱟᱹᱢᱤ ᱦᱚᱨᱟ ᱪᱟᱞᱟᱜ ᱠᱟᱱᱟ᱾ ᱢᱟᱱᱮ ᱟᱞᱚ ᱠᱚ ᱴᱷᱤᱠᱟᱹᱭ ᱢᱟ, ᱚᱱᱟ ᱞᱟᱹᱜᱤᱫ ᱱᱚᱣᱟ ᱨᱤᱞᱥ ᱵᱮᱱᱟᱣ ᱨᱮ ᱡᱮᱛᱮ ᱯᱷᱟᱥᱟᱣ ᱠᱟᱠᱚᱣᱟᱭ᱾ ᱢᱟᱹᱭᱟ ᱠᱚᱢᱟ ᱠᱚ ᱵᱟᱠᱚ ᱞᱟᱲᱟᱜᱼᱟ᱾ ᱟᱹᱵᱤᱱ ᱥᱟᱶ, ᱟᱹᱵᱤᱱ ᱡᱟᱦᱟᱸ ᱨᱮᱵᱤᱱ ᱜᱟᱛᱮ ᱠᱚᱣᱟ, ᱫᱮᱞᱟ ᱵᱤᱱ ᱰᱚᱰᱮ ᱠᱚᱣᱟ᱾ ᱟᱵᱚᱨᱮᱱ ᱠᱩᱲᱤ ᱦᱚᱯᱚᱱ ᱠᱚ ᱱᱤᱛᱚᱜ ᱡᱚᱴᱟᱣ ᱢᱩᱥᱠᱤᱞᱟ, ᱪᱮᱫᱟᱜ ᱥᱮ 2500 ᱮᱢᱟ ᱠᱚ ᱠᱟᱱᱟᱭ ᱢᱟᱥᱚ ᱠᱚ᱾ ᱤᱱᱟᱹᱠᱷᱟᱱ ᱢᱟᱥᱚ ᱠᱚ ᱡᱩᱫᱤ 2500 ᱮᱢᱟ ᱠᱚᱣᱟ, ᱤᱱᱟᱹᱠᱷᱟᱱ ᱟᱹᱵᱤᱱ ᱥᱚᱨᱠᱟᱨᱟᱜ ᱵᱤᱨᱳᱫᱷ ᱨᱮ ᱟᱱᱫᱳᱞᱚᱱ ᱫᱟᱲᱮᱭᱟᱜᱼᱟ ᱵᱤᱱ? ᱱᱚᱣᱟ ᱟᱹᱰᱤ ᱢᱟᱨᱟᱝ ᱢᱤᱫᱴᱤᱡ, ᱱᱚᱣᱟ ᱥᱚᱨᱠᱟᱨ ᱟᱵᱚᱣᱟᱜ ᱠᱷᱤᱞᱟᱯ ᱨᱮ ᱥᱟᱡᱤᱥ ᱮᱫᱟᱭ, ᱱᱚᱣᱟ ᱵᱟᱠᱚ ᱵᱩᱡᱷᱟᱹᱣ ᱫᱟᱲᱮᱭᱟᱜ ᱠᱟᱱᱟ᱾ ᱟᱵᱚᱨᱮᱱ ᱦᱚᱲ ᱛᱤᱱᱟᱹᱜ ᱨᱤᱞᱥ ᱠᱚ ᱵᱮᱱᱟᱣ ᱮᱫᱟ, ᱜᱤᱱᱟ ᱪᱩᱱᱟ ᱢᱤᱫ ᱵᱟᱨ ᱠᱚᱲᱟ ᱠᱩᱲᱤ ᱠᱚ ᱠᱟᱹᱡ ᱠᱟᱹᱡ ᱠᱚ ᱪᱷᱩᱴᱟᱹᱣ ᱟᱠᱟᱱᱟ, ᱩᱱᱟᱹᱜ ᱦᱚᱸ ᱵᱟᱝ᱾ ᱤᱱᱟᱹᱠᱷᱟᱱ ᱯᱮᱭᱟ ᱯᱩᱱᱭᱟᱹ ᱠᱚᱲᱟ ᱠᱚ ᱞᱟᱹᱜᱤᱫ ᱱᱚᱣᱟ 10 ᱞᱟᱠᱷ ᱨᱮᱱᱟᱜ ᱢᱤᱫᱴᱤᱡ ᱩᱱᱟᱹᱜ ᱦᱟᱣᱟᱭ ᱵᱮᱱᱟᱣᱮᱫᱼᱟ, ᱯᱮᱯᱟᱨ ᱢᱤᱰᱤᱭᱟᱭᱮᱫᱼᱟ ᱡᱮ ᱤᱧ 10 ᱞᱟᱠᱷ ᱴᱟᱠᱟ ᱠᱟᱛᱮᱧ ᱮᱢᱟ ᱠᱚᱣᱟ᱾ ᱟᱫᱚ ᱢᱤᱫᱴᱤᱡ ᱟᱢ ᱱᱚᱣᱟ ᱠᱟᱹᱢᱤ ᱢᱮᱥᱮ, ᱟᱢ ᱜᱮᱨᱮᱱᱴᱟᱨ ᱵᱮᱱᱟᱜ ᱢᱮ, ᱟᱨ ᱟᱹᱫᱤᱵᱟᱹᱥᱤ ᱠᱚᱲᱟ ᱠᱚ ᱡᱟᱦᱟᱸᱭ ᱜᱮ ᱜᱨᱮᱡᱩᱭᱮᱴ ᱢᱮᱱᱟᱭᱟ, ᱵᱤᱡᱽᱱᱮᱥ ᱵᱮᱯᱟᱨ ᱥᱟᱱᱟᱭ ᱠᱟᱱᱟ, ᱩᱱᱤ ᱟᱢ 10 ᱞᱟᱠᱷ ᱠᱷᱚᱱ ᱮᱦᱚᱵ ᱠᱟᱛᱮ 25 ᱞᱟᱠᱷ ᱦᱟᱹᱨᱤᱡ ᱮᱢᱟᱭ ᱢᱮ, ᱟᱢ ᱜᱮᱨᱮᱱᱴᱟᱨ ᱵᱮᱱᱟᱜ ᱢᱮ, ᱚᱱᱟ ᱯᱨᱚᱵᱷᱤᱡᱚᱱ ᱢᱮᱱᱟᱜᱼᱟ᱾ ᱤᱱᱟᱹᱠᱷᱟᱱ ᱟᱞᱮ ᱱᱚᱣᱟ ᱨᱤᱞᱥ ᱞᱮ ᱵᱮᱱᱟᱣᱟ, ᱪᱮ ᱯᱷᱤᱞᱢ ᱞᱮ ᱵᱮᱱᱟᱣᱟ, ᱱᱚᱣᱟ ᱟᱞᱮ ᱟᱨ ᱵᱮᱦᱛᱟᱨ ᱞᱮ ᱩᱭᱦᱟᱹᱨ ᱫᱟᱲᱮᱭᱟᱜᱼᱟ᱾ ᱵᱟᱝᱟ, ᱟᱢᱜᱮ ᱢᱮᱱ ᱢᱮ ᱱᱟᱦᱟᱜ, ᱟᱢᱜᱮ ᱞᱟᱹᱭ ᱟᱞᱮ ᱢᱮ, ᱱᱚᱣᱟ ᱤᱫᱤ ᱠᱟᱛᱮ ᱟᱯᱮ ᱨᱤᱞᱥ ᱯᱮ ᱵᱮᱱᱟᱣᱟ, ᱱᱚᱣᱟ ᱤᱫᱤ ᱠᱟᱛᱮ ᱯᱷᱤᱞᱢ ᱯᱮ ᱵᱮᱱᱟᱣᱟ᱾ ᱟᱵᱚᱨᱮᱱ ᱯᱷᱤᱞᱢ ᱵᱟᱞᱟ ᱠᱚ ᱪᱮᱫᱟᱜ ᱟᱠᱚ ᱟᱡ ᱜᱮᱨᱮᱱᱴᱚᱨ ᱵᱮᱱᱟᱣ ᱠᱟᱛᱮ ᱟᱡ ᱯᱩᱭᱥᱟᱹ ᱵᱟᱭ ᱮᱢᱟ ᱠᱚ ᱠᱟᱱᱟ? ᱛᱤᱱᱟᱹᱜ ᱠᱚᱥᱴᱚ ᱨᱮ ᱯᱷᱤᱞᱢ ᱠᱚ ᱵᱮᱱᱟᱣᱮᱫᱼᱟ, ᱦᱟᱹᱱᱤ ᱱᱟᱹᱭ ᱪᱟᱸᱫᱟ ᱵᱟᱲᱟ ᱠᱟᱛᱮ, ᱚᱠᱚᱭ ᱵᱮᱝᱠ ᱞᱳᱱ ᱵᱟᱠᱚ ᱮᱢᱟ ᱠᱚ ᱠᱟᱱᱟ᱾ ᱛᱚ ᱟᱡ ᱱᱚᱣᱟ ᱨᱮᱱᱟᱜ ᱟᱡ ᱢᱟᱲᱟᱝ ᱠᱟᱹᱢᱤ ᱢᱟᱭ ᱥᱮ, ᱱᱚᱣᱟ ᱦᱚᱲ ᱮᱲᱮ ᱨᱮᱱᱟᱜ ᱠᱟᱹᱢᱤ ᱠᱟᱱᱟ, ᱱᱚᱣᱟ ᱠᱚᱫᱚ ᱡᱟᱦᱟᱱᱟᱜ ᱫᱚ ᱵᱟᱝ ᱠᱟᱱᱟ᱾ ᱟᱹᱰᱤ ᱱᱩᱭ ᱴᱷᱮᱱ ᱟᱹᱰᱤ ᱜᱚᱢᱠᱮ, ᱡᱟᱦᱟᱸ ᱠᱷᱚᱱᱟᱜ ᱱᱤᱭᱩᱡᱽ ᱛᱟᱞᱟ ᱠᱚᱛᱮ ᱡᱟᱦᱟᱸ ᱠᱷᱚᱱᱟᱜ ᱨᱟᱠᱟᱵ ᱦᱤᱡᱩᱜ ᱠᱟᱱᱟ ᱠᱟᱛᱷᱟ, ᱮᱱᱛᱮ ᱠᱷᱟᱱ ᱡᱟᱦᱟᱸ ᱡᱷᱟᱲᱠᱷᱚᱸᱰ ᱨᱮ ᱡᱟᱦᱟᱸ ᱠᱟᱞᱪᱟᱨ ᱠᱚ ᱢᱮᱱᱟᱜ ᱟᱠᱟᱫᱟ ᱥᱮ ᱡᱷᱟᱲᱠᱷᱚᱸᱰ ᱨᱮ ᱡᱟᱦᱟᱸ ᱧᱮᱞ ᱡᱚᱝ ᱞᱮᱠᱟᱱ ᱡᱟᱭᱜᱟ ᱠᱚ ᱢᱮᱱᱟᱜᱼᱟ, ᱚᱱᱟ ᱠᱚ ᱡᱩᱫᱤ ᱨᱤᱞᱥ ᱫᱟᱨᱟᱭ ᱛᱮ ᱯᱨᱚᱢᱳᱴᱚᱜᱼᱟ, ᱮᱱᱛᱮ ᱠᱷᱟᱱ ᱢᱟᱱᱮ ᱵᱟᱦᱨᱮ ᱠᱷᱚᱱᱟᱜ ᱦᱚᱲ ᱧᱮᱧᱮᱞ ᱠᱚ ᱦᱤᱡᱩᱜᱼᱟ ᱱᱚᱰᱮ, ᱟᱨ ᱡᱷᱟᱲᱠᱷᱚᱸᱰ ᱨᱮᱱᱟᱜ ᱨᱳᱡᱽᱜᱟᱨ ᱡᱟᱹᱥᱛᱤᱜᱼᱟ᱾ ᱫᱮᱠᱷ, ᱚᱱᱟ ᱢᱟ ᱥᱟᱹᱨᱤ ᱠᱟᱛᱷᱟ ᱠᱟᱱᱟ, ᱨᱤᱞᱥ ᱵᱮᱱᱟᱣ ᱛᱮ ᱛᱤᱱᱟᱹᱜ ᱩᱱᱤ ᱯᱨᱚᱢᱳᱴᱟᱭ, ᱟᱡ ᱠᱟᱛᱷᱟ ᱫᱚ ᱚᱱᱟ ᱠᱟᱱᱟ ᱛᱚ᱾ ᱛᱮᱦᱮᱧ ᱡᱩᱫᱤ ᱨᱤᱞᱥ ᱛᱮᱜᱮ ᱥᱟᱹᱨᱤ ᱜᱮ ᱟᱢᱟᱜ ᱱᱚᱣᱟ ᱡᱟᱦᱟᱸ ᱛᱤᱱᱟᱹᱜ ᱴᱩᱨᱤᱡᱚᱢ ᱯᱞᱮᱥ ᱟᱡ ᱡᱩᱫᱤ ᱟᱡ ᱯᱨᱚᱢᱳᱴ ᱥᱟᱱᱟᱭᱮ ᱠᱟᱱᱟ, ᱴᱩᱨᱤᱡᱚᱢ ᱯᱞᱮᱥ ᱟᱡ ᱮᱰᱵᱷᱮᱴᱟᱭᱤᱡᱽ ᱥᱟᱱᱟᱭᱮ ᱠᱟᱱᱟ, ᱤᱱᱟᱹᱠᱷᱟᱱ ᱟᱡᱟᱜ ᱡᱟᱱ ᱥᱩᱪᱱᱟ ᱯᱚᱫᱟᱫᱷᱤᱠᱟᱨᱤ ᱠᱚ, ᱡᱟᱱ ᱥᱩᱪᱱᱟ ᱥᱚᱢᱯᱚᱨᱠ ᱡᱟᱦᱟᱸ ᱵᱤᱵᱷᱟᱜᱽ ᱢᱮᱱᱟᱜᱼᱟ, ᱥᱩᱪᱱᱟ ᱯᱨᱚᱥᱟᱨᱚᱱ ᱵᱤᱵᱷᱟᱜᱽ, ᱩᱱᱤ ᱪᱮᱫ ᱮ ᱪᱤᱠᱟᱹᱭᱮᱫᱼᱟ? ᱟᱡ ᱪᱮᱫᱟᱜ ᱵᱟᱭ ᱯᱨᱚᱪᱟᱨᱮᱜᱼᱟ? ᱡᱩᱫᱤ ᱩᱱᱟᱹᱜ ᱜᱮ ᱨᱳᱡᱽᱜᱟᱨ ᱨᱮᱱᱟᱜ ᱪᱤᱱᱛᱟᱹᱭᱮᱫᱼᱟ, ᱤᱱᱟᱹᱠᱷᱟᱱ ᱱᱚᱣᱟ ᱠᱚ ᱜᱨᱟᱢ ᱥᱚᱵᱷᱟ ᱦᱮᱡ ᱞᱮᱱᱠᱷᱟᱱ ᱛᱚ ᱱᱚᱣᱟ ᱢᱟ ᱫᱟᱲᱮᱭᱟᱜᱼᱟ ᱛᱚ᱾ ᱜᱨᱟᱢ ᱥᱚᱵᱷᱟ ᱨᱮ ᱱᱚᱣᱟ ᱨᱟᱭᱤᱴᱥ ᱞᱮ ᱧᱟᱢ ᱞᱮᱠᱷᱟᱱ ᱯᱮᱥᱟ ᱠᱟᱹᱱᱩᱱ ᱨᱮ ᱴᱳᱴᱟᱞ, ᱢᱟᱱᱮ ᱡᱟᱡᱽ ᱥᱟᱶ ᱥᱟᱶᱛᱮ ᱟᱞᱮᱭᱟᱜ ᱥᱚᱝᱥᱟᱫᱷᱚᱱ ᱨᱮᱱᱟᱜ ᱠᱚᱱᱴᱨᱳᱞ ᱦᱚᱸ ᱦᱤᱡᱩᱜᱼᱟ᱾ ᱛᱮᱦᱮᱧ ᱡᱩᱫᱤ ᱱᱚᱣᱟ ᱯᱨᱚᱢᱳᱴ ᱟᱹᱧ, ᱤᱱᱟᱹᱠᱷᱟᱱ ᱚᱠᱚᱭ ᱠᱚᱱᱴᱨᱳᱞᱟᱭ? ᱥᱟᱣᱟᱞ ᱱᱚᱣᱟ ᱦᱤᱡᱩᱜ ᱠᱟᱱᱟ ᱪᱮ ᱵᱟᱝ? ᱢᱟᱱᱮ ᱛᱤᱱᱟᱹᱜ ᱵᱩᱲᱵᱟᱠ ᱮ ᱵᱮᱱᱟᱣ ᱠᱟᱱᱟ᱾ ᱟᱢ ᱨᱤᱞᱥ ᱵᱮᱱᱟᱣ ᱢᱮ, ᱯᱨᱚᱢᱳᱴᱟᱭ, ᱟᱨ ᱴᱩᱨᱤᱡᱚᱢ ᱨᱮᱱᱟᱜ ᱯᱩᱭᱥᱟᱹ ᱟᱡ ᱮ ᱦᱟᱛᱟᱣᱟᱭ᱾ ᱤᱱᱟᱹᱠᱷᱟᱱ ᱟᱹᱛᱩ ᱨᱮᱱ ᱦᱚᱲ ᱫᱚ ᱪᱮᱫ ᱠᱚ ᱪᱤᱠᱟᱹᱭᱟ? ᱪᱟᱦᱟᱵ ᱠᱟᱜᱼᱟ ᱠᱚ᱾ ᱟᱨᱮ, ᱚᱱᱟ ᱠᱚᱱᱴᱨᱳᱞᱟᱭ ᱚᱠᱚᱭ? ᱛᱮᱦᱮᱧ ᱡᱮᱢᱚᱱ ᱱᱟᱢᱠᱩᱢ ᱵᱞᱚᱠ ᱨᱮᱱᱟᱜ, ᱚᱱᱟ ᱫᱚᱠᱚ ᱢᱮᱱᱟ ᱫᱟᱥᱟᱢ ᱯᱷᱚᱞ, ᱨᱟᱸᱪᱤ ᱥᱩᱨ ᱨᱮ ᱢᱮᱱᱟᱜᱼᱟ᱾ ᱫᱟᱥᱟᱢ ᱯᱷᱚᱞ ᱫᱚ ᱚᱸᱰᱮᱱ ᱠᱚ ᱜᱨᱟᱢ ᱥᱚᱵᱷᱟ ᱠᱚ ᱠᱚᱱᱴᱨᱳᱞᱮᱜᱼᱟ ᱠᱮᱥ ᱨᱮ ᱫᱟᱲᱮ ᱠᱟᱛᱮ᱾ ᱞᱮᱠᱤᱱ ᱯᱮᱥᱟ ᱠᱟᱹᱱᱩᱱ ᱡᱩᱫᱤ ᱦᱮᱡ ᱞᱮᱱᱠᱷᱟᱱ ᱩᱱᱠᱩ ᱟᱹᱰᱤ ᱠᱤᱪᱷᱩ ᱠᱚ ᱫᱟᱲᱮᱭᱟᱜᱼᱟ, ᱟᱹᱰᱤ ᱜᱟᱱ ᱯᱷᱟᱱᱰ ᱦᱤᱡᱩᱜᱼᱟ, ᱟᱨᱦᱚᱸ ᱰᱮᱵᱷᱞᱚᱯ ᱦᱩᱭᱩᱜᱼᱟ᱾ ᱞᱮᱠᱤᱱ ᱥᱚᱨᱠᱟᱨᱟᱜ ᱚᱱᱟ ᱢᱟᱱᱥᱟ ᱛᱟᱭ ᱵᱟᱝ ᱠᱟᱱᱟ᱾ ᱥᱚᱨᱠᱟᱨᱟᱜ ᱱᱚᱣᱟ ᱯᱟᱹᱪᱷᱞᱟᱹ ᱨᱮ ᱩᱱᱤᱭᱟᱜ ᱛᱟᱭ ᱢᱮᱱᱟᱜᱼᱟ ᱡᱮ ᱦᱤᱡᱩᱜ ᱠᱟᱱ ᱫᱤᱱ ᱨᱮ ᱜᱚᱛᱚᱢ ᱟᱰᱟᱱᱤ ᱱᱚᱰᱮ ᱡᱟᱦᱟᱸ ᱠᱳᱢᱯᱟᱱᱤ ᱵᱟᱹᱭᱥᱟᱹᱣ ᱞᱟᱹᱜᱤᱫ ᱮ, ᱱᱚᱣᱟ ᱠᱳᱢᱯᱟᱱᱤ ᱦᱮᱡ ᱞᱮᱱᱠᱷᱟᱱ ᱟᱵᱚᱨᱮᱱ ᱦᱚᱲ ᱠᱚ ᱱᱚᱣᱟ ᱨᱮᱠᱚ ᱮᱱᱜᱮᱡᱽ ᱠᱚᱜᱼᱟ ᱨᱤᱞᱥ ᱵᱮᱱᱟᱣ ᱨᱮ᱾ ᱟᱹᱵᱤᱱ ᱟᱱᱫᱳᱞᱚᱱ ᱫᱚ ᱵᱟᱠᱚ ᱟᱱᱫᱳᱞᱚᱱᱟ᱾ ᱛᱮᱦᱮᱧ ᱜᱮᱛᱚ ᱟᱞᱮ ᱞᱮ ᱧᱮᱞᱮᱜᱼᱟ ᱛᱚ ᱡᱷᱟᱲᱠᱷᱚᱸᱰ ᱨᱮ ᱪᱮᱫ ᱥᱛᱷᱤᱛᱤ ᱢᱮᱱᱟᱜᱼᱟ᱾ ᱟᱹᱵᱤᱱ ᱫᱮᱞᱟ ᱦᱟᱭᱟ ᱵᱤᱱ ᱵᱟᱝᱟ ᱟᱱᱫᱳᱞᱚᱱ ᱞᱟᱹᱜᱤᱫ ᱫᱚ᱾ ᱤᱱᱟᱹ ᱠᱷᱟᱱ ᱟᱹᱵᱤᱱ ᱮᱲᱮ ᱵᱤᱱᱟ, ᱱᱤᱛᱚᱜ ᱨᱮᱡ ᱵᱤᱱᱟ ᱪᱮ ᱠᱚ ᱵᱟᱝᱟ? ᱟᱹᱵᱤᱱ 10 ᱞᱟᱠᱷ ᱠᱤᱪᱷᱩ ᱜᱟᱱ ᱠᱚᱲᱟ ᱠᱚ ᱧᱟᱢᱟ, ᱢᱚᱱᱮ ᱠᱚᱨᱚ ᱥᱟᱱᱛᱟᱞ ᱯᱟᱨᱜᱟᱱᱟ ᱨᱮ ᱵᱟᱨᱭᱟ ᱯᱮᱭᱟ, ᱨᱟᱸᱪᱤ ᱨᱮᱱ ᱵᱟᱨᱭᱟ ᱯᱮᱭᱟ, ᱡᱟᱢᱥᱮᱫᱽᱯᱩᱨ ᱨᱮᱱ ᱵᱟᱨᱭᱟ ᱯᱮᱭᱟ, ᱠᱚᱞᱦᱟᱱ ᱨᱮᱱ ᱵᱟᱨᱭᱟ ᱯᱮᱭᱟ, ᱦᱮᱸ? ᱤᱱᱟᱹ ᱠᱷᱟᱱ ᱢᱚᱴᱟᱢᱩᱴᱤ 50 ᱡᱚᱱ ᱦᱚᱸ ᱵᱟᱠᱚ ᱧᱟᱢᱟ 10 ᱞᱟᱠᱷ ᱠᱟᱛᱮ᱾ 10 ᱞᱟᱠᱷ ᱠᱟᱛᱮ ᱧᱟᱢ ᱞᱟᱹᱜᱤᱫ ᱦᱚᱸᱛᱚ ᱟᱹᱰᱤ ᱜᱟᱱ ᱚᱱᱟ ᱯᱨᱚᱠᱨᱤᱭᱟ ᱢᱮᱱᱟᱜᱼᱟ, ᱚᱱᱟ ᱯᱨᱚᱠᱨᱤᱭᱟᱢ ᱯᱩᱨᱟᱹᱣᱟ ᱛᱚᱵᱮ ᱛᱚ᱾ ᱛᱮᱦᱮᱧ ᱯᱷᱤᱞᱢ ᱵᱟᱞᱟ ᱵᱟᱠᱚ ᱧᱟᱢᱮᱜᱼᱟ, ᱟᱨ ᱱᱩᱠᱩᱭ ᱮᱢᱟ ᱠᱚ ᱞᱟᱹᱜᱤᱫ ᱵᱚᱠᱟᱭ ᱵᱮᱱᱟᱣ ᱠᱟᱱᱟ ᱩᱱᱤ, ᱢᱟᱱᱮ ᱡᱟᱦᱟᱸ ᱞᱮᱠᱟ ᱱᱚᱨᱮᱱᱫᱨᱚ ᱢᱳᱫᱤ ᱵᱚᱠᱟᱭ ᱵᱮᱱᱟᱣ ᱠᱟᱱᱟᱭ, ᱡᱟᱦᱟᱸ ᱪᱟᱹᱠᱨᱤᱢ ᱠᱚᱭᱮ ᱠᱷᱟᱱ ᱢᱮᱛᱟᱢᱟᱭ ᱥᱮᱨᱢᱟ ᱠᱚᱭᱚᱜ ᱢᱮ, ᱦᱟᱱᱮ ᱥᱮᱴᱮᱞᱟᱭᱤᱴ ᱤᱧ ᱵᱷᱮᱡᱟᱭᱮᱜᱼᱟ᱾ ᱚᱱᱮ ᱚᱱᱠᱟ ᱜᱮ ᱱᱩᱭ ᱦᱚᱸ ᱚᱱᱮ ᱵᱮᱠᱩᱯᱮ ᱵᱮᱱᱟᱣ ᱠᱟᱱᱟ ᱥᱮ, ᱢᱟᱱᱮ ᱨᱤᱞᱥ ᱵᱮᱱᱟᱣ ᱯᱮ, 10 ᱞᱟᱠᱷ ᱤᱧ ᱮᱢᱟ ᱯᱮᱭᱟ᱾ ᱵᱷᱟᱭ, ᱱᱤᱭᱚᱢ ᱵᱮᱱᱟᱣ ᱢᱮ᱾ ᱥᱟᱱᱛᱟᱲ ᱠᱚᱲᱟ ᱜᱤᱫᱟᱹᱨ ᱠᱩᱲᱤ ᱜᱤᱫᱟᱹᱨ ᱠᱚ ᱢᱟᱱᱮ ᱛᱤᱱᱟᱹᱜ ᱜᱟᱱ ᱠᱚ ᱧᱟᱢ ᱫᱟᱲᱮᱭᱟᱜᱼᱟ ᱠᱚ ᱱᱚᱜᱼᱚᱭ ᱱᱚᱣᱟ ᱡᱟᱦᱟᱸ ᱞᱟᱹᱭ ᱫᱟᱭ ᱯᱩᱭᱥᱟᱹᱭ ᱮᱢᱟ ᱠᱚᱣᱟᱭ? ᱱᱚᱰᱮ ᱢᱟ ᱡᱷᱚᱛᱚ ᱨᱚᱠᱚᱢ ᱠᱚ ᱜᱮ ᱦᱟᱸᱜ ᱠᱚ ᱯᱟᱨᱴᱤᱥᱤᱯᱮᱴ ᱟᱠᱚ ᱥᱮ ᱡᱷᱚᱛᱚ ᱨᱚᱠᱚᱢ ᱠᱚ ᱜᱮᱠᱚ ᱛᱮᱭᱟᱨᱟᱠᱚ᱾ ᱮᱱᱠᱷᱟᱱ ᱥᱟᱱᱛᱟᱲ ᱴᱷᱮᱱ ᱵᱟᱡᱮᱴ ᱦᱚᱸ ᱠᱚᱢ ᱜᱮᱭᱟ, ᱮᱱᱠᱷᱟᱱ ᱛᱤᱱᱟᱹᱜ ᱜᱟᱱ ᱠᱚ ᱧᱟᱢᱟ ᱠᱚ, ᱧᱟᱢ ᱫᱟᱲᱮᱭᱟᱜᱼᱟ ᱠᱚ ᱥᱚᱢᱵᱷᱚᱵᱚᱱᱟ? ᱟᱫᱚ ᱱᱚᱝᱠᱟᱭᱮᱱᱟ ᱛᱚ, ᱚᱱᱟ ᱢᱟ ᱯᱟᱥ ᱦᱩᱭᱩᱜᱼᱟ ᱛᱚ, ᱤᱱᱟᱹᱠᱷᱟᱱ ᱡᱩᱫᱤ ᱡᱮᱛᱮ ᱜᱮ ᱮᱢᱟ ᱠᱚᱣᱟᱭ, ᱮᱱᱠᱷᱟᱱ ᱢᱟ ᱡᱮᱛᱮ ᱚᱱᱟ ᱨᱮᱜᱮ ᱠᱚ, ᱡᱮᱛᱮ ᱠᱚ ᱡᱷᱟᱹᱞᱤ ᱠᱚᱜᱼᱟ᱾ ᱟᱨ ᱠᱟᱛᱷᱟ ᱦᱩᱭᱩᱜ ᱠᱟᱱᱟ, ᱚᱱᱮ ᱟᱢ ᱚᱲᱟᱜ ᱫᱚᱢ ᱵᱮᱱᱟᱣᱮᱫᱼᱟ, ᱞᱮᱠᱤᱱ ᱚᱲᱟᱜ ᱵᱮᱱᱟᱣ ᱠᱟᱛᱮ ᱟᱢ ᱚᱲᱟᱜ ᱨᱮᱱᱟᱜ ᱪᱟᱹᱵᱤ ᱫᱚ ᱵᱟᱭ ᱮᱢᱟᱢ ᱠᱟᱱᱟᱭ᱾ ᱢᱮᱱᱮᱫᱼᱟ, ᱚᱲᱟᱜ ᱵᱮᱱᱟᱣ ᱢᱮ, ᱟᱨ ᱪᱟᱹᱵᱤ ᱫᱚ ᱟᱡ ᱮ ᱤᱫᱤᱭᱟ᱾ ᱱᱚᱣᱟ ᱢᱟ ᱴᱷᱤᱠ ᱡᱟᱥᱴᱤᱥ ᱵᱟᱝ ᱠᱟᱱᱟ ᱛᱚ᱾ ᱟᱫᱚ ᱦᱮᱢᱚᱱᱛ ᱥᱚᱨᱮᱱ ᱱᱚᱝᱠᱟᱱᱟᱜ, ᱱᱚᱣᱟ ᱫᱚ ᱮᱲᱮ ᱠᱟᱱᱟ, ᱡᱮᱛᱮ ᱱᱚᱣᱟ ᱠᱚᱫᱚ ᱟᱞᱮ ᱞᱮ ᱵᱩᱡᱷᱟᱹᱣ ᱫᱟᱲᱮᱭᱟᱜ ᱠᱟᱱᱟ᱾ ᱱᱤᱛᱚᱜ ᱦᱟᱥᱟ ᱫᱚᱨᱠᱟᱨᱚᱜ ᱠᱟᱱᱟᱭ, ᱢᱮᱱ ᱢᱟᱢᱞᱟ ᱫᱚ ᱦᱟᱥᱟ ᱠᱟᱱᱟ, ᱠᱚᱨᱯᱳᱨᱮᱴ ᱵᱟᱹᱭᱥᱟᱹᱣ ᱨᱮᱱᱟᱜ ᱢᱮᱱᱟᱜᱼᱟ᱾ ᱟᱫᱚ ᱩᱱᱠᱩ ᱴᱷᱮᱱ, ᱜੌᱛᱚᱢ ᱟᱰᱟᱱᱤ ᱴᱷᱮᱱ ᱱᱚᱣᱟ ᱫᱚ ᱥᱮᱴᱮᱞᱢᱮᱱᱴ ᱦᱩᱭ ᱟᱠᱟᱱᱟ᱾ ᱡᱟᱦᱟᱸ ᱛᱤᱱᱟᱹᱜ ᱦᱚᱲ ᱠᱚᱲᱟ ᱱᱚᱰᱮ, ᱡᱩᱣᱟᱹᱱ ᱠᱚᱲᱟ ᱠᱚ, ᱡᱮ ᱡᱩᱣᱟᱹᱱ ᱠᱚᱲᱟ ᱠᱚᱣᱟᱜ ᱠᱟᱹᱢᱤ ᱠᱟᱱᱟ ᱱᱚᱣᱟ ᱛᱚ, ᱨᱤᱞᱥ ᱵᱮᱱᱟᱣ ᱢᱟ, ᱦᱟᱲᱟᱢ ᱠᱚᱢᱟ ᱵᱟᱠᱚ ᱠᱟᱹᱢᱤᱭᱟ᱾ ᱵᱟᱝᱟ, ᱵᱟᱝᱟ᱾ ᱤᱱᱟᱹ ᱠᱷᱟᱱ ᱡᱩᱣᱟᱹᱱ ᱠᱚᱲᱟ ᱠᱚ ᱡᱩᱫᱤ ᱨᱤᱞᱥ ᱵᱮᱱᱟᱣ ᱨᱮ ᱯᱷᱟᱥᱟᱣ ᱠᱚᱣᱟᱭ, ᱩᱱᱤ ᱛᱟᱹᱵᱤᱱ ᱦᱟᱥᱟ ᱨᱮᱱᱟᱜ ᱵᱤᱨᱳᱫᱷᱟᱭ, ᱢᱮᱱᱟ, "10,000 ᱤᱧ ᱧᱟᱢᱮᱜᱼᱟ, 10 ᱞᱟᱠᱷ ᱤᱧ ᱧᱟᱢ ᱟᱠᱟᱫ ᱫᱚ, ᱤᱧ ᱠᱚ ᱞᱟᱜᱟ ᱠᱤᱫᱤᱧ, ᱟᱢ ᱠᱚ ᱞᱟᱜᱟ ᱠᱮᱫ ᱢᱮ, ᱠᱳᱱᱳ ᱯᱷᱟᱨᱟᱠ ᱵᱟᱭ ᱯᱟᱲᱟᱜᱼᱟ᱾ ᱟᱨᱦᱚᱸ ᱢᱤᱫᱴᱤᱡ ᱨᱤᱞᱥ ᱱᱟᱜ ᱤᱧ ᱵᱮᱱᱟᱣᱟ, 10 ᱞᱟᱠᱷ ᱮ ᱤᱢᱟᱹᱧᱟ᱾" ᱤᱱᱟᱹᱠᱷᱟᱱ ᱚᱱᱟ ᱟᱥᱟ ᱨᱮᱜᱮᱢ ᱛᱟᱦᱮᱱᱟ, ᱱᱚᱛᱮ ᱟᱱᱫᱳᱞᱚᱱ ᱠᱚᱢ ᱦᱤᱲᱤᱧ ᱪᱟᱵᱟᱭᱟ᱾ ᱱᱚᱣᱟ ᱠᱟᱱᱟ᱾ ᱮᱠᱟᱞ, ᱠᱨᱤᱥᱱᱟ ᱜᱚᱢᱠᱮ, ᱡᱟᱦᱟᱸ ᱞᱮᱠᱟ ᱡᱷᱟᱲᱠᱷᱚᱸᱰ ᱨᱮᱱᱟᱜ ᱥᱛᱷᱤᱛᱤ ᱡᱟᱦᱟᱸ ᱞᱮᱠᱟ ᱢᱤᱰᱤᱭᱟ ᱛᱟᱞᱟᱛᱮᱧ ᱧᱮᱞ ᱮᱫᱟ, ᱡᱟᱦᱟᱸ ᱨᱮᱫᱚ ᱫᱟᱜ ᱵᱟᱹᱪᱩᱜ ᱟᱠᱟᱫᱟ, ᱨᱳᱰ ᱵᱟᱹᱪᱩᱜ ᱟᱠᱟᱫᱟ, ᱮᱱᱠᱷᱟᱱ ᱱᱚᱣᱟ ᱠᱚᱨᱮ ᱪᱮᱫᱟᱜ ᱵᱟᱭ ᱠᱷᱚᱨᱪᱟᱭᱮᱫᱟ? ᱛᱮᱦᱮᱧ ᱢᱤᱫᱴᱤᱡ ᱠᱚ ᱢᱮᱱᱟ ᱴᱨᱟᱭᱵᱟᱞ ᱥᱟᱵ ᱯᱞᱟᱱ ᱯᱩᱭᱥᱟᱹ, ᱢᱟᱱᱮ 150 ᱠᱟᱨᱳᱲ ᱠᱷᱚᱱ ᱡᱟᱹᱥᱛᱤ ᱦᱤᱡᱩᱜᱼᱟ᱾ 150 ᱠᱟᱨᱳᱲ ᱠᱷᱚᱱ ᱡᱟᱹᱥᱛᱤ ᱦᱤᱡᱩᱜᱼᱟ᱾ ᱪᱟᱞᱟᱣᱮᱱ ᱥᱮᱨᱢᱟ ᱠᱮᱵᱚᱞ 37,000 ᱠᱟᱨᱳᱲ ᱜᱮ ᱠᱷᱚᱨᱪᱟ ᱞᱮᱜᱼᱟ, 37 ᱠᱟᱨᱳᱲ᱾ ᱵᱟᱹᱠᱤ 100 ᱠᱟᱨᱤᱵ 25 ᱠᱟᱨᱳᱲ ᱴᱟᱠᱟ, 125 ᱠᱟᱨᱳᱲ ᱴᱟᱠᱟ ᱨᱩᱣᱟᱹᱲ ᱮᱱᱟ ᱟᱹᱫᱤᱵᱟᱹᱥᱤ ᱠᱚᱣᱟᱜ᱾ ᱤᱱᱟᱹᱠᱷᱟᱱ ᱟᱢ ᱵᱩᱡᱷᱟᱹᱣ ᱢᱮ, ᱡᱟᱦᱟᱸᱭ ᱴᱷᱮᱱ ᱵᱷᱤᱡᱚᱱ ᱵᱟᱹᱱᱩᱜ ᱟᱱᱟᱝ, ᱯᱞᱟᱱ ᱵᱟᱹᱱᱩᱜ ᱛᱟᱭᱟ, ᱵᱞᱩ ᱯᱨᱤᱱᱴ ᱵᱟᱹᱱᱩᱜ ᱟᱱᱟᱝ ᱰᱮᱵᱷᱞᱚᱯ ᱨᱮᱱᱟᱜ, ᱩᱱᱤ ᱱᱚᱝᱠᱟᱱᱟᱜ ᱠᱟᱛᱷᱟᱭ ᱨᱚᱲᱟᱭ, ᱯᱟᱹᱛᱭᱟᱹᱜ ᱟᱹᱵᱤᱱ? ᱟᱹᱞᱤᱧ ᱞᱮᱠᱟᱱ ᱛᱮᱠᱚ, ᱟᱹᱞᱤᱧ ᱫᱚ ᱯᱚᱞᱤᱴᱤᱥᱤᱭᱟᱱ ᱠᱟᱱᱟᱞᱤᱧ, ᱥᱳᱥᱟᱞ ᱣᱟᱨᱠᱟᱨ ᱠᱟᱱᱟᱞᱤᱧ, ᱟᱨ ᱟᱹᱞᱤᱧ ᱫᱚ ᱚᱱᱟ ᱡᱟᱦᱟᱱᱟᱜ ᱨᱚᱲ ᱨᱮᱱᱟᱜ ᱚᱱᱟ ᱨᱮᱱᱟᱜ ᱢᱚᱛᱞᱚᱵ ᱞᱤᱧ ᱚᱰᱚᱠ ᱫᱟᱲᱮᱭᱟᱜᱼᱟ, ᱵᱩᱡᱷᱟᱹᱣ ᱟᱹᱞᱤᱧ, ᱠᱨᱚᱱᱳᱞᱚᱡᱤ ᱞᱤᱧ ᱵᱩᱡᱷᱟᱹᱣᱟ᱾ ᱟᱫᱚ ᱟᱵᱚᱨᱮᱱ ᱢᱟ, ᱢᱟᱱᱮ, ᱪᱮᱫ ᱤᱧ ᱢᱮᱱᱟ, ᱟᱵᱚ ᱟᱹᱫᱤᱢ ᱫᱚ ᱩᱱᱟᱹᱜ ᱵᱟᱝᱜᱟᱞ ᱪᱷᱟᱲᱟ ᱠᱟᱛᱮ, ᱵᱟᱝᱜᱟᱞ ᱨᱮᱱ ᱥᱟᱱᱛᱟᱲ ᱫᱚ ᱠᱟᱹᱡ ᱠᱚ ᱵᱩᱡᱷᱟᱹᱣᱟ ᱯᱚᱞᱤᱴᱤᱠᱥ, ᱡᱷᱟᱲᱠᱷᱚᱸᱰ ᱨᱮᱱ ᱦᱚᱲ ᱫᱚ ᱯᱚᱞᱤᱴᱤᱠᱥ ᱵᱟᱠᱚ ᱵᱩᱡᱷᱟᱹᱣᱟ, ᱚᱱᱟ ᱛᱮᱠᱚ ᱮᱲᱮ ᱦᱚᱪᱚᱜ ᱠᱟᱱᱟ᱾ ᱠᱚᱛᱚ ᱜᱟᱱ ᱟᱞᱮ ᱞᱮ ᱠᱟᱹᱢᱤ ᱠᱟᱱᱟ, ᱜᱨᱟᱢ ᱥᱚᱵᱷᱟ ᱠᱚᱞᱮ ᱵᱩᱡᱷᱟᱹᱣᱟᱫ ᱠᱚᱣᱟ, ᱯᱮᱥᱟ ᱞᱮ ᱞᱟᱹᱭ ᱟᱠᱚ ᱠᱟᱱᱟ, ᱞᱮᱠᱤᱱ ᱥᱚᱨᱠᱟᱨ ᱪᱮᱫᱟᱜ ᱱᱚᱣᱟ ᱵᱟᱭ ᱞᱟᱹᱜᱩᱭᱮᱫᱼᱟ? ᱥᱟᱣᱟᱞ ᱱᱚᱣᱟ ᱦᱤᱡᱩᱜ ᱠᱟᱱᱟ᱾ ᱥᱚᱨᱠᱟᱨ ᱡᱩᱫᱤ ᱞᱟᱹᱜᱩ ᱠᱮᱭᱟᱭ ᱯᱮᱥᱟ, ᱮᱱᱠᱷᱟᱱ ᱢᱟ ᱱᱚᱣᱟ ᱠᱚ 10 ᱞᱟᱠᱷ ᱨᱮᱱᱟᱜ ᱫᱚᱨᱠᱟᱨ ᱜᱮ ᱵᱟᱝ ᱠᱟᱱᱟ᱾ ᱟᱫᱚ ᱚᱱᱟ ᱡᱤᱱᱤᱥ ᱜᱮ ᱟᱹᱞᱤᱧᱟᱜ ᱢᱮᱱ ᱫᱚ, ᱡᱮ ᱥᱚᱨᱠᱟᱨ ᱮᱲᱮ ᱠᱟᱱᱟ, ᱮᱲᱮ᱾ ᱮᱠᱮᱵᱟᱨᱮ ᱚᱱᱟ ᱢᱟ ᱵᱩᱡᱷᱟᱹᱣ ᱜᱮᱭᱟ᱾ ᱠᱨᱤᱥᱱᱟ ᱜᱚᱝᱠᱮ, ᱡᱟᱦᱟᱸ ᱞᱮᱠᱟ ᱟᱵᱚ ᱵᱚᱱ ᱧᱮᱞᱮᱫ ᱜᱮᱭᱟ ᱡᱷᱟᱲᱠᱷᱚᱸᱰ ᱨᱮᱱᱟᱜ ᱥᱛᱷᱤᱛᱤ, ᱡᱷᱚᱛᱚ ᱢᱤᱰᱤᱭᱟ ᱢᱟ ᱵᱟᱝ ᱠᱚ ᱫᱮᱠᱷᱟᱣ ᱜᱮᱭᱟ, ᱢᱤᱫ ᱵᱟᱨ ᱢᱤᱰᱤᱭᱟ ᱥᱟᱢᱟᱝ ᱛᱮ ᱡᱟᱦᱟᱸ ᱦᱤᱡᱩᱜ ᱜᱮᱭᱟ, ᱚᱠᱟ ᱚᱠᱟ ᱡᱟᱭᱜᱟ ᱠᱚᱨᱮ ᱫᱟᱜ ᱵᱟᱹᱪᱩᱜ ᱟᱠᱟᱫᱟ, ᱨᱳᱰ ᱵᱟᱹᱪᱩᱜ ᱟᱠᱟᱫᱟ, ᱱᱚᱝᱠᱟ ᱦᱚᱸ ᱥᱟᱢᱟᱝ ᱨᱮ ᱦᱮᱡ ᱟᱠᱟᱱᱟ ᱪᱤᱛᱟᱹᱨ᱾ ᱮᱱᱠᱷᱟᱱ ᱪᱮᱫ ᱮᱢ ᱞᱟᱹᱭᱟ? ᱚᱱᱮ ᱚᱱᱟ ᱜᱮᱛᱚ, ᱛᱮᱦᱮᱧ ᱚᱱᱠᱟᱱᱟᱜ ᱢᱤᱰᱤᱭᱟ ᱨᱮ ᱦᱤᱡᱩᱜ ᱠᱷᱟᱱ ᱟᱹᱵᱤᱱ ᱠᱚ ᱛᱷᱨᱤᱴᱮᱱ ᱠᱚ ᱮᱢᱟ ᱵᱤᱱᱟ᱾ ᱟᱹᱵᱤᱱ ᱛᱮᱦᱮᱧ ᱟᱵᱚᱨᱮᱱ ᱡᱟᱦᱟᱸ ᱛᱤᱱᱟᱹᱜ ᱤᱭᱩᱴᱩᱵᱟᱨ ᱢᱮᱱᱟᱜ ᱠᱚᱣᱟ, ᱛᱤᱱᱟᱹᱜ ᱤᱭᱩᱴᱩᱵᱟᱨ ᱢᱮᱱᱟᱜ ᱠᱚᱣᱟ ᱢᱟᱥᱮ? ᱢᱤᱫᱴᱤᱡ ᱟᱹᱫᱤᱢ ᱡᱩᱢᱤᱫ ᱢᱮᱱᱟᱭᱟ, ᱢᱤᱫᱴᱤᱡ ᱯᱟᱵᱽᱞᱤᱠ ᱮᱠᱥᱚᱱ ᱱᱤᱭᱩᱡᱽ ᱢᱮᱱᱟᱭᱟ, ᱦᱳ ᱢᱟᱥᱠᱟᱞ ᱱᱤᱭᱩᱡᱽ ᱢᱮᱱᱟᱭᱟ, ᱟᱹᱫᱤᱵᱟᱹᱥᱤ ᱞᱟᱭᱤᱵᱷ ᱢᱮᱱᱟᱭᱟ ᱢᱤᱫᱴᱤᱡ ᱰᱤᱡᱤᱴᱟᱞ ᱨᱟᱸᱪᱤ ᱨᱮ, ᱵᱟᱨᱭᱟ ᱢᱮᱱᱟᱜ ᱠᱤᱱᱟ ᱚᱱᱛᱮ ᱨᱮ᱾ ᱛᱚ ᱢᱚᱴᱟᱢᱩᱴᱤ ᱯᱟᱸᱪᱴᱤ ᱢᱮᱱᱟᱜ ᱠᱚᱣᱟ, ᱯᱟᱸᱪ ᱪᱷᱚᱴᱤ ᱤᱭᱩᱴᱩᱵᱟᱨ᱾ ᱤᱭᱩᱴᱩᱵᱟᱨ ᱩᱱᱠᱩᱣᱟᱜ ᱛᱮᱦᱮᱧ ᱪᱮᱫᱟᱜ ᱵᱟᱠᱚ ᱠᱚᱨᱟᱣᱟ? ᱩᱱᱠᱩ ᱡᱩᱫᱤ 10 ᱞᱟᱠᱷ ᱜᱮ ᱮᱢᱚᱜ ᱨᱮᱱᱟᱜ ᱢᱮᱱᱟᱜᱼᱟ, ᱤᱱᱟᱹᱠᱷᱟᱱ ᱤᱭᱩᱴᱩᱵᱟᱨ ᱢᱟ ᱡᱮᱛᱮ ᱠᱷᱚᱱ ᱢᱟᱲᱟᱝ ᱨᱮ ᱦᱩᱱᱟᱹᱝ ᱠᱚ ᱵᱮᱱᱟᱣᱟ, ᱯᱨᱚᱪᱟᱨᱟᱠᱚ, ᱰᱷᱮᱨ ᱵᱷᱤᱭᱩᱣᱟᱨ ᱛᱟᱠᱚ ᱢᱮᱱᱟᱜ ᱠᱚᱣᱟ, ᱵᱟᱝᱟ? ᱮᱠᱟᱞ᱾ ᱟᱫᱚ ᱩᱱᱠᱩ ᱠᱚ ᱵᱟᱲᱟᱭᱟ ᱡᱮ ᱱᱚᱣᱟ ᱠᱚᱫᱚ ᱮᱲᱮ ᱠᱟᱱᱟ, ᱚᱱᱟᱛᱮ ᱩᱱᱠᱩ ᱱᱚᱣᱟ ᱨᱮ ᱫᱷᱮᱭᱟᱱ ᱵᱟᱠᱚ ᱮᱢᱮᱜᱼᱟ, ᱟᱠᱚᱣᱟᱜ ᱵᱤᱡᱽᱱᱮᱥ ᱨᱮ ᱢᱮᱱᱟᱜ ᱠᱚᱣᱟ᱾ ᱪᱮᱫᱟᱜ ᱟᱵᱚᱣᱟᱜ ᱱᱚᱣᱟ ᱱᱚᱝᱠᱟ ᱠᱨᱤᱥᱱᱟ ᱜᱚᱝᱠᱮ, ᱡᱟᱦᱟᱸᱭ ᱥᱟᱹᱨᱤᱭᱟᱜ ᱠᱚ ᱥᱟᱢᱟᱝ ᱮᱫᱟ ᱠᱚ, ᱡᱟᱦᱟᱸᱭ ᱫᱚ ᱢᱟᱱᱮ ᱦᱚᱲᱟᱜ ᱫᱩᱠ ᱥᱩᱠ ᱠᱚ ᱥᱟᱢᱟᱝ ᱮᱫᱟ ᱠᱚ, ᱥᱮ ᱡᱟᱦᱟᱸᱭ ᱠᱚ ᱢᱟᱱᱮ ᱦᱚᱸᱜᱼᱚᱭ ᱱᱚᱣᱟ ᱨᱤᱭᱮᱞ ᱯᱚᱨᱤᱥᱛᱷᱤᱛᱤ ᱚᱠᱟᱨᱮ ᱫᱟᱜ ᱵᱟᱹᱪᱩᱜ ᱟᱠᱟᱫᱟ, ᱦᱚᱨ ᱰᱟᱦᱟᱨ ᱴᱷᱤᱠ ᱵᱟᱹᱪᱩᱜ ᱟᱠᱟᱫᱟ, ᱮᱱᱠᱷᱟᱱ ᱩᱱᱠᱩ ᱛᱚ ᱮᱢ ᱫᱟᱲᱮ ᱠᱮᱠᱚᱣᱟᱭ᱾ ᱦᱮᱸ, ᱟᱫᱚ ᱛᱮᱦᱮᱧ ᱚᱱᱮ ᱡᱮ ᱱᱩᱠᱩ ᱛᱮᱦᱮᱧ ᱱᱮᱛᱟ ᱠᱚ ᱢᱮᱱᱟᱜ ᱠᱚᱣᱟ, 28ᱴᱤ ᱵᱤᱫᱷᱟᱭᱚᱠ ᱟᱹᱫᱤᱵᱟᱹᱥᱤ ᱥᱤᱴ ᱠᱷᱚᱱ ᱠᱚ ᱫᱟᱲᱮ ᱟᱠᱟᱱᱟ᱾ ᱚᱠᱚᱭ ᱵᱤᱫᱷᱟᱭᱚᱠ ᱦᱚᱸ ᱱᱤᱭᱟᱹ ᱫᱷᱟᱣ ᱥᱮᱥᱚᱱ ᱨᱮ, ᱱᱤᱭᱟᱹ ᱫᱷᱟᱣᱟᱜ ᱥᱮᱥᱚᱱ ᱨᱮ ᱢᱤᱫ ᱠᱟᱛᱷᱟ ᱦᱚᱸ ᱵᱟᱠᱚ ᱨᱚᱲ ᱟᱠᱟᱫ ᱟᱹᱫᱤᱢᱟᱜ᱾ ᱟᱨ ᱱᱚᱣᱟ ᱱᱤᱛᱚᱜ ᱥᱮᱥᱚᱱ ᱪᱟᱵᱟ ᱯᱚᱨᱮ ᱢᱮᱱᱮᱜᱼᱟ ᱱᱚᱣᱟ ᱨᱤᱞᱥ ᱣᱟᱞᱟ ᱠᱟᱛᱷᱟ᱾ ᱱᱚᱣᱟ ᱵᱮᱱ ᱯᱟᱹᱛᱭᱟᱹᱜᱼᱟ? ᱡᱩᱫᱤ ᱟᱢᱟᱜ ᱩᱱᱟᱹᱜ ᱜᱮ ᱤᱢᱟᱱᱫᱟᱨᱤ ᱯᱟᱱ ᱢᱮᱱᱟᱜᱼᱟ, ᱦᱮᱢᱚᱱᱛ ᱥᱚᱨᱮᱱ ᱟᱨ ᱠᱚᱞᱯᱚᱱᱟ ᱥᱚᱨᱮᱱᱟᱜ ᱭᱟ ᱡᱮᱮᱢᱮᱢ ᱥᱚᱨᱠᱟᱨᱟᱜ, ᱮᱱᱠᱷᱟᱱ ᱫᱚ ᱱᱤᱛᱤ ᱵᱮᱱᱟᱣ ᱢᱮ᱾ ᱱᱤᱛᱤᱢ ᱵᱮᱱᱟᱣ ᱞᱮᱠᱷᱟᱱ ᱞᱮ ᱯᱟᱹᱛᱭᱟᱹᱜᱼᱟ, ᱦᱮᱸ ᱵᱷᱟᱭ, ᱱᱤᱛᱤ ᱵᱮᱱᱟᱣ ᱟᱠᱟᱫ ᱫᱚ ᱱᱚᱣᱟ ᱨᱮᱫᱚ ᱧᱟᱢᱚᱜ ᱜᱮᱭᱟ, ᱠᱟᱹᱢᱤᱭᱟᱭ᱾ ᱟᱫᱚ ᱱᱩᱠᱩ ᱢᱟ ᱱᱚᱝᱠᱟᱭᱮᱱᱟ ᱛᱟᱠᱚ, ᱚᱞ ᱯᱟᱲᱦᱟᱣ ᱛᱮᱢᱟ ᱟᱹᱰᱤ ᱞᱟᱪᱟᱨ ᱜᱮᱭᱟ ᱛᱟᱠᱚ, ᱱᱟ ᱟᱱᱫᱳᱞᱚᱱ ᱟᱠᱟᱫ ᱠᱚ, ᱱᱟ ᱚᱞ ᱯᱟᱲᱦᱟᱣ ᱛᱟᱠᱚ ᱢᱮᱱᱟᱜᱼᱟ᱾ ᱵᱟᱵᱟᱣᱟᱜ ᱢᱤᱫᱴᱤᱡ ᱤᱭᱟᱹ ᱛᱟᱭ ᱛᱟᱦᱮᱸ ᱠᱟᱱᱟ ᱡᱷᱟᱲᱠᱷᱚᱸᱰ ᱨᱮ, ᱢᱤᱫᱴᱤᱡ ᱧᱩᱛᱩᱢᱟᱱ ᱦᱚᱲ ᱠᱟᱱᱟᱭ, ᱡᱟᱦᱟᱸᱭᱟᱜ ᱚᱱᱟ ᱠᱨᱮᱰᱤᱴ ᱮ ᱦᱟᱛᱟᱣ ᱮᱫᱟᱭ᱾ ᱡᱟᱦᱟᱱᱟᱜ ᱵᱟᱝᱠᱷᱟᱱ ᱫᱚ ᱱᱩᱭ ᱫᱚ ᱪᱮᱫ ᱦᱚᱸ ᱵᱟᱭ ᱵᱟᱲᱟᱭᱟ᱾ ᱱᱩᱭᱟᱜ ᱵᱟᱨᱮᱛᱮ ᱵᱟᱲᱟᱭ ᱞᱮᱠᱷᱟᱱ ᱫᱚ ᱠᱨᱤᱥᱱᱟ ᱜᱚᱝᱠᱮ, ᱮᱱᱠᱷᱟᱱ ᱱᱤᱛ ᱫᱷᱟᱹᱵᱤᱡ ᱪᱮᱫ ᱠᱚ ᱚᱱᱠᱟᱭ ᱠᱟᱹᱢᱤᱭᱮᱫᱟᱭ ᱡᱷᱟᱲᱠᱷᱚᱸᱰ ᱥᱚᱨᱠᱟᱨ, ᱡᱟᱦᱟᱸ ᱞᱮᱠᱟ ᱦᱮᱢᱚᱱᱛ ᱥᱚᱨᱠᱟᱨ ᱱᱤᱛ ᱪᱮᱫ ᱠᱚᱭ ᱠᱟᱹᱢᱤᱭᱮᱫᱟᱭ ᱚᱱᱠᱟ? ᱠᱟᱹᱢᱤ ᱢᱟ ᱱᱤᱛᱚᱜ ᱢᱟ ᱢᱤᱫᱴᱤᱡ ᱢᱟᱹᱭᱭᱟ ᱭᱳᱡᱽᱱᱟ ᱧᱮᱞᱚᱜ ᱠᱟᱱᱟ᱾ ᱢᱟᱹᱭᱭᱟ ᱭᱳᱡᱽᱱᱟ, ᱢᱟᱹᱭᱭᱟ ᱭᱳᱡᱽᱱᱟ ᱮᱢᱚᱜ ᱠᱟᱱᱟᱭ᱾ ᱟᱨ ᱫᱚᱥᱟᱨ ᱦᱩᱭᱩᱜ ᱠᱟᱱᱟ ᱥᱟᱢᱩᱦᱤᱠ ᱨᱩᱯ ᱨᱮ ᱟᱨᱮ ᱮᱢᱟ ᱠᱚ ᱠᱟᱱᱟᱭ ᱠᱚᱢᱵᱟᱭᱤᱱᱰᱞᱤ, ᱡᱟᱦᱟᱸ ᱜᱮ ᱡᱮᱱᱟᱨᱮᱞ, ᱚᱱᱟ ᱫᱚ ᱟᱢ ᱡᱟᱦᱟᱸᱭ ᱜᱮ ᱜᱟᱹᱭ ᱠᱚ, ᱢᱮᱨᱚᱢ ᱠᱚ, ᱜᱟᱹᱭ ᱠᱚᱢᱟ ᱵᱟᱝᱟ, ᱢᱮᱨᱚᱢ ᱠᱚ ᱮᱢᱚᱜ ᱠᱟᱱᱟᱭ᱾ ᱟᱫᱚ ᱤᱱᱟᱹ ᱠᱚᱭ ᱠᱟᱹᱢᱤ ᱠᱟᱱᱟᱭ, ᱡᱟᱦᱟᱸᱛᱮ ᱟᱹᱰᱤ ᱚᱱᱟ ᱵᱟᱠᱚ ᱢᱮᱱᱟ, ᱟᱹᱰᱤ ᱚᱱᱟ ᱥᱟᱥᱴᱮᱱᱮᱵᱚᱞ ᱰᱮᱵᱷᱞᱚᱯᱢᱮᱱᱴ ᱫᱚ ᱵᱟᱝ ᱠᱟᱱᱟ ᱱᱚᱣᱟ ᱠᱚ᱾ ᱢᱮᱨᱚᱢ ᱢᱟ ᱡᱟᱣ ᱥᱮᱫᱟᱭ ᱠᱷᱚᱱ ᱵᱚᱱ ᱟᱹᱠᱷᱨᱤᱧ, ᱵᱮᱱᱟᱣ, ᱪᱟᱥ ᱠᱚᱜᱮᱭᱟ ᱵᱚᱱ, ᱟᱹᱥᱩᱞ ᱠᱚᱜᱮᱭᱟ, ᱥᱤᱢ ᱠᱚ, ᱜᱮᱰᱮ ᱠᱚ, ᱥᱩᱠᱨᱤ ᱠᱚ᱾ ᱞᱮᱠᱤᱱ ᱟᱢ ᱢᱤᱫᱴᱤᱡ ᱟᱡ ᱮ ᱵᱤᱡᱽᱱᱮᱥᱢᱮᱱ ᱞᱮᱠᱟ, ᱵᱤᱡᱽᱱᱮᱥᱢᱮᱱ ᱵᱮᱱᱟᱣ ᱪᱮᱫᱟᱜ ᱵᱟᱭ ᱠᱟᱹᱢᱤᱭᱮᱫᱼᱟ? ᱵᱤᱡᱽᱱᱮᱥᱢᱮᱱ ᱡᱩᱫᱤ ᱟᱵᱚ ᱢᱟᱨᱣᱟᱲᱤ ᱞᱮᱠᱟ ᱦᱩᱱᱟᱹᱝ ᱯᱨᱚᱢᱳᱴ ᱵᱚᱱᱟᱭ, ᱢᱟᱨᱣᱟᱲᱤ ᱞᱮᱠᱟ ᱯᱷᱟᱱᱰ ᱮ ᱮᱞᱚᱴ ᱵᱚᱱᱟᱭ, ᱦᱮᱸ? ᱥᱚᱧᱪᱤᱛ ᱱᱤᱫᱷᱤ ᱨᱮᱱᱟᱜ ᱩᱱᱟᱹᱜ ᱯᱩᱭᱥᱟᱹ ᱢᱮᱱᱟᱜᱼᱟ, ᱡᱟᱭᱜᱟ ᱩᱱᱟᱹᱜ ᱛᱟᱵᱚᱱ ᱢᱮᱱᱟᱜᱼᱟ, ᱟᱵᱚ ᱮᱢᱟ ᱵᱚᱱ ᱢᱟᱭ ᱥᱮ ᱞᱳᱱ, 10 ᱞᱟᱠᱷ ᱨᱮᱱᱟᱜ ᱟᱡ ᱜᱮᱨᱮᱱᱴᱟᱨ ᱵᱮᱱᱟᱜ ᱢᱟᱭ ᱞᱳᱱ, ᱟᱨ ᱪᱮᱫ ᱭᱳᱡᱚᱱᱟ ᱦᱚᱸ ᱟᱞᱚᱭ ᱪᱟᱹᱞᱩᱭ ᱢᱟ, ᱨᱟᱥᱚᱱ ᱭᱳᱡᱚᱱᱟ ᱦᱚᱸ ᱵᱚᱱᱫ ᱢᱟᱭ, ᱪᱟᱞᱟᱜ ᱟᱹᱫᱤᱵᱟᱹᱥᱤ ᱞᱟᱦᱟᱜ ᱟᱠᱚ᱾ ᱞᱮᱠᱤᱱ ᱚᱱᱠᱟᱱᱟᱜ ᱪᱮᱫᱟᱜ ᱟᱡ ᱵᱟᱭ ᱠᱟᱹᱢᱤ ᱠᱟᱱᱟ ᱡᱮ ᱤᱧ ᱟᱹᱫᱤᱵᱟᱹᱥᱤ ᱠᱚᱣᱟᱜ ᱜᱮᱨᱮᱱᱴᱟᱨ ᱤᱧ ᱵᱮᱱᱟᱜᱼᱟ, ᱟᱨ ᱜᱮᱨᱮᱱᱴᱟᱨ ᱵᱮᱱᱟᱣ ᱠᱟᱛᱮ ᱤᱧ ᱟᱹᱫᱤᱵᱟᱹᱥᱤ ᱞᱳᱱ ᱤᱧ ᱮᱢᱟ ᱠᱚᱣᱟ, ᱵᱟᱠᱚ ᱪᱩᱠᱟᱹᱣ ᱫᱟᱲᱮᱭᱟᱜ ᱨᱮᱦᱚᱸ ᱴᱷᱤᱠ ᱜᱮᱭᱟ, 10% ᱢᱟ ᱠᱷᱟᱹᱞᱤ ᱞᱮ ᱮᱢᱟ, 90% ᱥᱟᱵᱥᱤᱰᱤ ᱛᱟᱦᱮᱱ ᱢᱟ, ᱚᱱᱟ ᱯᱨᱚᱵᱷᱤᱡᱚᱱ ᱢᱮᱱᱟᱜᱼᱟ᱾ ᱠᱨᱤᱥᱱᱟ ᱜᱚᱢᱠᱮ, ᱦᱳᱭ, ᱱᱚᱣᱟ ᱡᱟᱦᱟᱸ, ᱢᱟᱱᱮ, ᱣᱟᱨᱰ ᱮᱢ ᱤᱭᱩᱡᱽ ᱮᱫᱟ, ᱜᱮᱨᱮᱱᱴᱟᱨ, ᱱᱚᱣᱟ ᱠᱟᱹᱴᱤᱡ ᱵᱤᱥᱛᱟᱨᱤᱛᱚ ᱞᱟᱹᱭ ᱟᱠᱚᱢ, ᱪᱮᱫ ᱠᱟᱱᱟ? ᱱᱚᱣᱟ ᱤᱭᱟᱹ ᱣᱟᱞᱟ, 10 ᱞᱟᱠᱷ ᱣᱟᱞᱟ? ᱵᱟᱥ, 10 ᱞᱟᱠᱷ ᱣᱟᱞᱟ᱾ ᱵᱟᱝᱟ, ᱡᱟᱦᱟᱸ ᱣᱟᱨᱰ ᱮᱢ ᱤᱭᱩᱡᱽ ᱮᱫᱟ, ᱜᱮᱨᱮᱱᱴᱟᱨ ᱡᱟᱦᱟᱸ ᱣᱟᱨᱰ ᱮᱢ ᱤᱭᱩᱡᱽ ᱮᱫᱟ, ᱡᱮ ᱦᱮᱢᱚᱱᱛ ᱥᱚᱨᱮᱱ ᱜᱮᱨᱮᱱᱴᱟᱨ ᱮ ᱛᱮᱭᱟᱨᱚᱜ ᱢᱟᱭ, ᱦᱚᱸ, ᱱᱚᱣᱟ ᱡᱟᱦᱟᱸ ᱣᱟᱨᱰ ᱠᱟᱱᱟ, ᱱᱚᱣᱟ ᱵᱤᱥᱛᱟᱨᱤᱛᱚ ᱞᱟᱹᱭ ᱟᱠᱚᱢ ᱪᱮᱫ ᱠᱟᱱᱟ? ᱫᱮᱠᱷᱚ, ᱢᱤᱫᱴᱤᱡ ᱡᱤᱱᱤᱥ ᱢᱮᱱᱟᱜᱼᱟ, ᱜᱚᱵᱷᱚᱨᱱᱢᱮᱱᱴ ᱫᱚ ᱡᱩᱫᱤ ᱵᱮᱝᱠ ᱢᱟ ᱡᱟᱦᱟᱸ ᱛᱤᱱᱟᱹᱜ ᱠᱚ ᱵᱤᱡᱽᱱᱮᱥ ᱮᱫᱟ, ᱩᱱᱠᱩᱣᱟᱜ CSR fund ᱟᱹᱰᱤ ᱜᱟᱱ ᱢᱮᱱᱟᱜᱼᱟ᱾ ᱡᱟᱦᱟᱸᱭ ᱵᱤᱡᱽᱱᱮᱥ ᱮᱫᱟᱭ, ᱩᱱᱠᱩᱣᱟᱜ ᱡᱟᱦᱟᱸ ᱞᱟᱵᱷᱟᱝᱥ ᱨᱮᱱᱟᱜ 20% ᱫᱚ ᱟᱡ ᱞᱳᱠᱟᱞ ᱨᱮ ᱟᱡ ᱠᱷᱚᱨᱪᱟ ᱨᱮᱱᱟᱜ ᱟᱡᱟᱜ ᱛᱟᱭ ᱢᱮᱱᱟᱜᱼᱟ, ᱡᱟᱦᱟᱸᱭ ᱵᱮᱝᱠ ᱜᱮ᱾ ᱤᱱᱟᱹᱠᱷᱟᱱ ᱱᱚᱣᱟ ᱢᱟ ᱥᱤᱰᱩᱞ ᱮᱨᱤᱭᱟ ᱨᱮ ᱡᱟᱦᱟᱸ ᱛᱤᱱᱟᱹᱜ ᱜᱮ ᱢᱮᱱᱟᱜᱼᱟ, 13ᱴᱤ ᱡᱤᱞᱟ ᱛᱟᱞᱮ, 13ᱴᱤ ᱡᱤᱞᱟ ᱥᱤᱰᱩᱞ ᱮᱨᱤᱭᱟ ᱠᱟᱱᱟ᱾ ᱤᱱᱟᱹᱠᱷᱟᱱ ᱥᱤᱰᱩᱞ ᱡᱤᱞᱟ ᱨᱮᱱ ᱡᱟᱦᱟᱸ ᱛᱤᱱᱟᱹᱜ ᱜᱮ ᱟᱹᱫᱤᱵᱟᱹᱥᱤ ᱠᱚ ᱢᱮᱱᱟᱜ ᱠᱚᱣᱟ, ᱡᱩᱫᱤ ᱯᱮᱥᱟ ᱠᱟᱹᱱᱩᱱ ᱞᱟᱹᱜᱩ ᱞᱮᱱᱠᱷᱟᱱ ᱦᱩᱱᱟᱹᱝ ᱟᱡ ᱟᱡᱟᱜ ᱦᱤᱥᱟᱹᱵ ᱠᱤᱛᱟᱹᱵ ᱞᱮ ᱧᱮᱞ ᱫᱟᱲᱮᱭᱟᱜᱼᱟ ᱵᱮᱝᱠ ᱣᱟᱞᱟ᱾ ᱟᱫᱚ ᱵᱮᱝᱠ ᱣᱟᱞᱟ ᱦᱩᱱᱟᱹᱝ ᱟᱡ ᱩᱱᱠᱩ ᱥᱟᱶ ᱜᱟᱞᱢᱟᱨᱟᱣ ᱠᱟᱛᱮ, ᱡᱟᱦᱟᱸᱭ ᱜᱮ ᱡᱳᱱᱟᱞ ᱨᱮ ᱭᱟ ᱨᱤᱡᱤᱱᱟᱞ ᱨᱮ ᱡᱟᱦᱟᱸ ᱢᱮᱱᱮᱡᱟᱨ ᱠᱚ ᱢᱮᱱᱟᱜ ᱠᱚᱣᱟ, ᱰᱟᱭᱨᱮᱠᱴᱚᱨ ᱠᱚ ᱛᱟᱠᱚ, ᱩᱱᱠᱩ ᱠᱚ ᱥᱟᱶ ᱜᱟᱞᱢᱟᱨᱟᱣ ᱠᱟᱛᱮ ᱟᱡ ᱜᱮᱨᱮᱱᱴᱟᱨ ᱮ ᱵᱮᱱᱟᱜ ᱟᱭ ᱦᱩᱱᱟᱹᱝ, ᱟᱨ ᱡᱟᱦᱟᱸ ᱛᱤᱱᱟᱹᱜ ᱜᱮ ᱥᱤᱠᱪᱷᱤᱛ ᱵᱮᱨᱳᱡᱽᱜᱟᱨ ᱠᱚ ᱢᱮᱱᱟᱜ ᱠᱚᱣᱟ, ᱢᱟᱱᱮ ᱡᱟᱦᱟᱸᱭ ᱜᱨᱮᱡᱩᱭᱮᱴ ᱯᱚᱨᱮ ᱡᱟᱦᱟᱸᱭ ᱵᱤᱡᱽᱱᱮᱥ ᱥᱟᱱᱟᱭᱮᱫ ᱠᱚᱣᱟ, ᱩᱱᱠᱩ ᱟᱡ ᱜᱮᱨᱮᱱᱴᱟᱨ ᱵᱮᱱᱟᱣ ᱠᱟᱛᱮ ᱞᱳᱱ ᱮ ᱮᱢᱟ ᱠᱚᱣᱟᱭ ᱦᱩᱱᱟᱹᱝ᱾ ᱱᱚᱣᱟ ᱛᱮᱫᱚ ᱟᱹᱰᱤ ᱨᱮᱯᱤᱰᱞᱤ ᱰᱮᱵᱷᱞᱚᱯ ᱦᱩᱭ ᱫᱟᱲᱮᱭᱟᱜᱼᱟ᱾ ᱢᱟᱱᱮ ᱟᱵᱚ ᱡᱟᱦᱟᱸ ᱞᱮᱠᱟᱱ ᱵᱤᱡᱽᱱᱮᱥ ᱜᱮ, ᱡᱮᱢᱚᱱ ᱪᱟᱥ ᱵᱤᱡᱽᱱᱮᱥ ᱦᱩᱭᱮᱱ, ᱭᱟ ᱫᱚᱠᱟᱱ ᱯᱷᱚᱠᱟᱱ ᱡᱟᱦᱟᱱᱟᱜ ᱜᱮ ᱦᱩᱭᱮᱱ, ᱡᱟᱦᱟᱸᱭ ᱴᱷᱮᱞᱟ ᱠᱷᱚᱢᱪᱟ ᱞᱟᱜᱟᱣ ᱨᱮᱱᱟᱜ ᱢᱮᱱ ᱢᱮ, ᱤᱱᱟᱹ ᱡᱮᱛᱮ ᱡᱟᱭᱜᱟ ᱨᱮ ᱯᱩᱭᱥᱟᱹ ᱞᱟᱜᱟᱜᱼᱟ᱾ ᱤᱱᱟᱹ ᱯᱩᱭᱥᱟᱹ ᱟᱵᱚ ᱱᱚᱝᱠᱟ ᱵᱮᱝᱠ ᱣᱟᱞᱟ ᱟᱹᱵᱤᱱᱟᱜ ᱯᱩᱭᱥᱟᱹ ᱛᱮᱜᱮ 12% ᱛᱮ ᱮᱢᱟ ᱵᱤᱱᱟ, ᱟᱹᱵᱤᱱᱟᱜ ᱯᱩᱭᱥᱟᱹ FD ᱠᱟᱛᱮ᱾ ᱤᱱᱟᱹ ᱠᱷᱟᱱ ᱪᱮᱫᱟᱜ ᱤᱧᱟᱹᱜ ᱯᱩᱭᱥᱟᱹ ᱤᱧᱤᱧ ᱠᱷᱚᱨᱪᱟᱭᱟ? ᱢᱟᱨᱣᱟᱲᱤ ᱠᱷᱟᱱ ᱟᱢ ᱫᱚ ᱟᱠᱚ ᱞᱳᱱ ᱮᱢ ᱮᱢᱟ ᱠᱚᱣᱟ 3% ᱛᱮ, 3% ᱨᱮ ᱞᱳᱱ ᱮ ᱮᱢᱟ ᱠᱚᱣᱟ ᱢᱟᱨᱣᱟᱲᱤ ᱫᱚ, ᱟᱨ ᱟᱹᱫᱤᱵᱟᱹᱥᱤ ᱫᱚ 12%᱾ ᱤᱱᱟᱹ ᱠᱷᱟᱱ ᱱᱚᱣᱟ ᱵᱷᱮᱫᱽ ᱵᱷᱟᱣ ᱪᱮᱫᱟᱜ ᱵᱷᱟᱹᱭ? ᱤᱧᱟᱹᱜ ᱯᱩᱭᱥᱟᱹ ᱡᱚᱢᱟ ᱛᱟᱦᱮᱱᱟ ᱵᱮᱝᱠ ᱨᱮ, ᱟᱨ ᱤᱧ ᱫᱚ 12% ᱛᱮ ᱤᱢᱟᱹᱧᱟᱭ ᱞᱳᱱ᱾ ᱟᱨ ᱢᱟᱨᱣᱟᱲᱤᱭᱟᱜ ᱯᱩᱭᱥᱟᱹ ᱫᱚ ᱠᱮᱵᱚᱞ ITR ᱟᱨ GST, ᱱᱤᱭᱟᱹ ᱵᱷᱚᱨᱟᱣ ᱛᱟᱦᱮᱱ ᱠᱷᱟᱱ ᱜᱮ ᱟᱨ ᱯᱨᱚᱡᱮᱠᱴ ᱨᱤᱯᱳᱨᱴ, ᱱᱤᱭᱟᱹ ᱯᱮᱭᱟ ᱛᱟᱦᱮᱱ ᱠᱷᱟᱱ ᱜᱮ ᱩᱱᱠᱩ ᱫᱚ 3% ᱠᱷᱚᱱ 4% ᱛᱮ ᱠᱚᱢᱟᱨᱥᱤᱭᱟᱞ ᱞᱳᱱ ᱮ ᱮᱢᱟ ᱠᱚᱣᱟ, ᱵᱤᱡᱽᱱᱮᱥ ᱞᱳᱱ᱾ ᱱᱚᱣᱟ ᱡᱤᱱᱤᱥ ᱪᱮᱫᱟᱜ ᱵᱮᱝᱠ ᱣᱟᱞᱟ ᱵᱟᱠᱚ ᱞᱟᱹᱭ ᱮᱫᱟ? ᱪᱮᱫᱟᱜ ᱥᱮ ᱵᱮᱝᱠ ᱣᱟᱞᱟ ᱥᱟᱶ ᱥᱚᱨᱠᱟᱨᱟᱜ ᱛᱟᱞᱢᱮᱞ ᱛᱟᱹᱠᱤᱱ ᱵᱟᱹᱱᱩᱜ ᱟᱱᱟ᱾ ᱭᱟ ᱛᱚ ᱥᱚᱨᱠᱟᱨ ᱵᱟᱭ ᱵᱟᱲᱟᱭᱟ᱾ ᱥᱚᱨᱠᱟᱨ ᱡᱩᱫᱤ ᱱᱚᱣᱟ ᱵᱟᱲᱟᱭ ᱠᱮᱜᱼᱟᱭ, ᱤᱱᱟᱹᱠᱷᱟᱱ 5 ᱥᱟᱞ ᱛᱮᱜᱮ ᱟᱹᱫᱤᱢ ᱠᱚ ᱡᱮᱛᱮ ᱮᱠᱫᱚᱢ ᱞᱟᱠᱷᱯᱚᱛᱤ ᱠᱚ ᱵᱮᱱᱟᱜᱼᱟ᱾ ᱡᱟᱦᱟᱸ ᱛᱤᱱᱟᱹᱜ ᱜᱨᱮᱡᱩᱭᱮᱴ ᱢᱮᱱᱟᱜ ᱠᱚᱣᱟ, ᱱᱚᱠᱨᱤ ᱦᱚᱸ ᱵᱟᱠᱚ ᱠᱷᱚᱡᱚᱜᱼᱟ᱾ ᱟᱨ ᱵᱟᱝᱠᱷᱟᱱ ᱱᱚᱠᱨᱤ ᱞᱟᱹᱜᱤᱫ ᱛᱮ ᱡᱟᱦᱟᱸ ᱜᱮ ᱠᱳᱪᱤᱝ ᱛᱳᱪᱤᱝ ᱮᱢᱟᱱ ᱠᱚ ᱡᱟᱦᱟᱱᱟᱜ ᱢᱮᱱᱟᱜᱼᱟ, ᱱᱚᱝᱠᱟᱱᱟᱜ ᱟᱢ ᱫᱤᱞᱞᱤ ᱢᱩᱢᱵᱟᱭ ᱠᱚᱨᱮ ᱪᱮᱫᱟᱜ ᱟᱹᱫᱤᱵᱟᱹᱥᱤ ᱯᱷᱨᱤ ᱛᱮ ᱵᱟᱢ ᱠᱳᱪᱤᱝ ᱮᱫ ᱠᱚᱣᱟ? ᱥᱠᱚᱞᱟᱨ ᱮᱢᱟ ᱠᱚᱢ, MBA ᱠᱚ ᱯᱟᱲᱦᱟᱜᱼᱟ, IAS ᱠᱚ ᱠᱳᱪᱤᱝᱟ᱾ ᱟᱹᱰᱤᱜᱟᱱ ᱢᱮᱱᱟᱜ, ᱫᱤᱞᱞᱤ ᱨᱮ ᱟᱹᱰᱤᱜᱟᱱ ᱠᱳᱪᱤᱝ ᱥᱮᱱᱴᱟᱨ ᱢᱮᱱᱟᱜᱼᱟ, ᱞᱟᱠᱷ ᱞᱟᱠᱷ ᱴᱟᱠᱟ ᱠᱷᱚᱨᱪᱟᱜᱼᱟ᱾ ᱟᱢᱟᱜ ᱪᱮᱫᱟᱜ ᱟᱢ ᱚᱱᱠᱟ ᱥᱴᱩᱰᱮᱱᱴ ᱟᱹᱫᱤᱢ ᱠᱚ ᱞᱟᱦᱟᱜ ᱞᱟᱹᱜᱤᱫ ᱟᱢ ᱚᱸᱰᱮ ᱟᱢ ᱠᱳᱪᱤᱝ ᱥᱮᱱᱴᱟᱨ ᱵᱟᱢ ᱠᱷᱩᱞᱟᱹᱣᱮᱫᱼᱟ? 10 ᱞᱟᱠᱷ ᱤᱧ ᱪᱮᱫᱟᱜ ᱨᱤᱞ ᱵᱮᱱᱟᱣ ᱞᱟᱹᱜᱤᱫ ᱤᱧᱮᱢ ᱯᱷᱟᱥᱟᱣ ᱠᱟᱹᱧ ᱠᱟᱱᱟ? ᱱᱚᱣᱟ ᱞᱟᱭᱤᱠ ᱢᱟ ᱵᱟᱝ ᱠᱟᱱ ᱫᱚ, ᱟᱹᱰᱤ ᱞᱚᱝ ᱴᱟᱨᱢ ᱛᱟᱢ ᱪᱟᱞᱟᱜᱼᱟ ᱱᱚᱣᱟ᱾ ᱟᱫᱚ ᱱᱚᱝᱠᱟᱱᱟᱜ ᱠᱳᱱᱳ ᱵᱷᱤᱡᱚᱱ ᱯᱚᱞᱤᱥᱤ ᱛᱟᱭ ᱵᱟᱹᱱᱩᱜ ᱟᱱᱟ, ᱡᱟᱦᱟᱸ ᱠᱟᱨᱚᱱ ᱛᱮ ᱟᱹᱫᱤᱵᱟᱹᱥᱤ ᱱᱚᱣᱟ ᱫᱚ ᱢᱤᱫᱴᱤᱡ ᱟᱭᱣᱟᱥ ᱠᱟᱱᱟ᱾ ᱚᱠᱚᱭ ᱮᱢᱟᱭᱟ ᱱᱚᱣᱟ ᱢᱟ ᱵᱟᱭ ᱠᱞᱤᱭᱟᱨ ᱟᱠᱟᱫ ᱫᱚᱭ᱾ ᱟᱹᱫᱤᱵᱟᱹᱥᱤ ᱪᱮ ᱟᱨᱚ ᱮᱴᱟᱜ ᱠᱚᱦᱚᱸ, ᱱᱚᱣᱟ ᱵᱟᱹᱱᱩᱜ ᱟᱱᱟᱝ ᱠᱞᱤᱭᱟᱨ᱾ ᱟᱫᱚ ᱚᱱᱟᱛᱮ ᱱᱚᱣᱟ ᱠᱚᱫᱚ ᱮᱲᱮ ᱜᱮᱠᱚ ᱢᱮᱱᱟ᱾ ᱥᱟᱱᱛᱟᱞ ᱯᱟᱨᱜᱟᱱᱟ ᱨᱮ ᱥᱮᱱ ᱠᱟᱛᱮ ᱮᱱᱟᱣᱩᱱᱥ ᱮᱜᱼᱟ, ᱞᱮᱠᱤᱱ ᱵᱤᱫᱷᱟᱱ ᱥᱚᱵᱷᱟ ᱨᱮ ᱪᱮᱫᱟᱜ ᱠᱟᱹᱱᱩᱱ ᱵᱟᱭ ᱵᱮᱱᱟᱣᱮᱜᱼᱟ? ᱥᱟᱣᱟᱞ ᱱᱚᱰᱮ ᱦᱤᱡᱩᱜ ᱠᱟᱱᱟ᱾ ᱟᱹᱫᱤᱢ ᱠᱚᱣᱟᱜ ᱡᱟᱦᱮᱨ ᱛᱷᱟᱱ ᱪᱟᱵᱟᱜ ᱠᱟᱱᱟ, ᱟᱹᱫᱤᱢ ᱠᱚᱣᱟᱜ ᱢᱟᱨᱟᱝ ᱵᱩᱨᱩᱭ ᱨᱮᱡᱮᱫ ᱞᱮᱭᱟ, ᱟᱹᱠᱷᱨᱤᱧ ᱠᱟᱫᱱᱟᱭ, ᱡᱮᱱ ᱠᱚ ᱮᱢᱟᱫ ᱠᱚᱣᱟᱭ᱾ ᱛᱮᱦᱮᱧ ᱛᱤᱱᱟᱹᱜ ᱦᱚᱲ ᱠᱚ ᱵᱟᱲᱟᱭᱟ? ᱡᱮᱢᱮᱢ ᱵᱚᱞᱟ ᱵᱟᱠᱚ ᱯᱟᱹᱛᱭᱟᱹᱜᱼᱟ, ᱠᱟᱜᱚᱡᱽ ᱟᱹᱞᱤᱧ ᱴᱷᱮᱱ ᱢᱮᱱᱟᱜᱼᱟ᱾ ᱛᱚ ᱡᱮᱱ ᱚᱱᱟ ᱩᱱᱠᱩᱭ ᱮᱢᱟᱫ ᱠᱚᱣᱟᱭ, ᱚᱱᱟ ᱯᱨᱤᱵᱷᱤ ᱠᱟᱣᱩᱱᱥᱤᱞ ᱨᱮᱱᱟᱜ ᱚᱨᱰᱟᱨ ᱦᱚᱸ ᱵᱟᱭ ᱧᱮᱞ ᱞᱮᱜᱼᱟ, ᱵᱟᱭ ᱩᱭᱦᱟᱹᱨ ᱞᱮᱜᱼᱟ᱾ ᱯᱩᱭᱥᱟᱹ ᱠᱚ ᱮᱢᱟᱫ ᱫᱮᱭᱟ ᱪᱮ ᱵᱷᱳᱴ ᱨᱮ? ᱤᱱᱟᱹ ᱠᱷᱟᱱ ᱪᱮᱫᱟᱜ ᱮ ᱢᱮᱱᱟ ᱥᱟᱱᱛᱟᱲ ᱠᱚᱣᱟᱜ ᱭᱟ ᱟᱹᱫᱤᱵᱟᱹᱥᱤ ᱠᱚᱣᱟᱜ? ᱚᱱᱟᱛᱮ ᱨᱟᱸᱪᱤ ᱨᱮᱱᱟᱜ ᱥᱤᱨᱟᱢ ᱴᱚᱞᱤ ᱨᱮᱱᱟᱜ ᱨᱮᱯ ᱢᱟᱢᱞᱟ ᱨᱮ ᱛᱷᱤᱨ ᱟᱠᱟᱱᱟᱭ, ᱢᱟᱨᱟᱝ ᱵᱩᱨᱩ ᱨᱮᱱᱟᱜ ᱢᱟᱢᱞᱟ ᱨᱮ ᱛᱷᱤᱨ ᱟᱠᱟᱱᱟᱭ, ᱞᱩᱜᱩ ᱵᱩᱨᱩ ᱨᱮ ᱚᱸᱰᱮ ᱱᱚᱣᱟ ᱨᱟᱥᱴᱨᱤᱭᱚ ᱚᱱᱟ ᱜᱷᱳᱥᱤᱛ ᱠᱟᱜ ᱱᱟᱭ, ᱦᱮᱸ, ᱨᱟᱡᱽᱠᱤᱭᱚ ᱤᱭᱟᱹ ᱛᱮᱣᱦᱟᱨ ᱚᱱᱟᱭ ᱜᱷᱳᱥᱤᱛ ᱠᱟᱜ ᱱᱟᱭ ᱞᱩᱜᱩ ᱵᱩᱨᱩ᱾ ᱤᱱᱟᱹ ᱠᱷᱟᱱ ᱚᱱᱠᱟ ᱠᱟᱛᱮ ᱡᱮᱛᱮ ᱟᱵᱚᱣᱟᱜ ᱫᱷᱟᱨᱚᱦᱟᱨ ᱠᱚ ᱨᱮᱡ ᱦᱚᱪᱚᱭᱮᱫ ᱵᱚᱱᱟ᱾ ᱮᱱᱨᱮᱦᱚᱸ ᱩᱱᱤ ᱟᱭ ᱵᱷᱟᱹᱭ, ᱡᱟᱦᱟᱸ ᱜᱟᱞᱟᱛ ᱱᱤᱭᱚᱢ ᱵᱮᱱᱟᱣ ᱟᱠᱟᱱᱟ ᱵᱤᱡᱮᱯᱤ ᱥᱚᱨᱠᱟᱨ, ᱚᱱᱟ ᱨᱟᱫ ᱢᱮ ᱟᱨ ᱵᱮᱥᱟᱜ ᱵᱮᱱᱟᱣ ᱢᱮ᱾ ᱟᱫᱚ ᱚᱱᱠᱟᱱᱟᱜ ᱪᱮᱫ ᱦᱚᱸ ᱵᱟᱝ ᱠᱟᱛᱮᱫ, ᱟᱫᱚ ᱵᱟᱥ 10 ᱞᱟᱠᱷ ᱣᱟᱞᱟ ᱱᱚᱝᱠᱟ ᱤᱭᱟᱹ ᱠᱟᱛᱮᱫ ᱟᱨ ᱢᱟᱭᱭᱟ ᱭᱳᱡᱚᱱᱟ ᱟᱹᱜᱩ ᱠᱟᱛᱮᱫ ᱡᱮᱛᱮ ᱵᱟᱠᱚ ᱢᱮᱱᱟ, ᱠᱚᱱᱯᱷᱤᱭᱩᱡᱽ ᱠᱟᱠᱚ ᱠᱟᱱᱟᱭ᱾ ᱮᱠᱟᱞ ᱵᱩᱡᱷᱟᱹᱣ ᱮᱱᱟ᱾ ᱮᱱᱠᱷᱟᱱ ᱠᱨᱤᱥᱱᱟ ᱜᱚᱢᱠᱮ, ᱢᱩᱪᱟᱹᱫ ᱨᱮ ᱟᱢᱟᱜ ᱚᱯᱤᱱᱤᱭᱚᱱ, ᱟᱢᱟᱜ ᱫᱤᱥ ᱦᱩᱫᱤᱥ, ᱫᱤᱥᱚᱢ ᱦᱚᱲ ᱛᱩᱞᱩᱡ ᱪᱮᱫ ᱢᱮᱥᱮᱡᱽ ᱮᱢ ᱥᱟᱢᱟᱝᱟ ᱛᱮᱦᱮᱧ ᱡᱟᱦᱟᱸ ᱞᱮᱠᱟ ᱱᱚᱜᱼᱚ ᱱᱚᱣᱟ ᱫᱳᱜᱽᱞᱟᱵᱟᱡᱽ ᱧᱮᱞᱚᱜ ᱠᱟᱱᱟ, ᱱᱚᱣᱟ ᱠᱚ ᱤᱫᱤ ᱠᱟᱛᱮ? ᱟᱹᱞᱤᱧ ᱫᱚ ᱫᱤᱥᱚᱢ ᱦᱚᱲ ᱱᱚᱣᱟ ᱜᱮ ᱟᱹᱞᱤᱧᱟᱜ ᱨᱤᱠᱩᱭᱮᱥᱴ, ᱡᱮ ᱵᱚᱭᱦᱟ ᱠᱚ, ᱢᱤᱥᱤ ᱠᱚ, ᱡᱩᱣᱟᱹᱱ ᱠᱚᱲᱟ ᱠᱩᱲᱤ ᱠᱚ, ᱢᱟ ᱛᱟᱵᱚᱱ ᱵᱩᱡᱷᱟᱹᱣ ᱯᱮ, ᱥᱚᱨᱠᱟᱨᱟᱜ ᱱᱤᱛᱤ, ᱱᱤᱭᱚᱢ ᱟᱨ ᱯᱚᱞᱤᱥᱤ ᱟᱨ ᱨᱚᱬᱱᱤᱛᱤ ᱛᱟᱭ ᱵᱩᱡᱷᱟᱹᱣ ᱢᱟ᱾ ᱟᱨ ᱵᱟᱝᱠᱷᱟᱱ ᱫᱚ ᱟᱵᱚ ᱵᱷᱟᱨᱚᱛ ᱨᱮ ᱟᱹᱫᱤᱢ ᱡᱟᱦᱟᱸ ᱡᱟᱭᱜᱟ ᱨᱮᱜᱮ ᱢᱮᱱᱟᱜ ᱵᱚᱱᱟ, ᱥᱟᱱᱟᱢ ᱡᱟᱭᱜᱟ ᱨᱮᱜᱮ ᱟᱵᱚ ᱟᱹᱫᱤᱵᱟᱹᱥᱤ ᱫᱚᱠᱚ ᱮᱲᱮᱭᱮᱫ ᱵᱚᱱᱟ᱾ ᱡᱷᱟᱲᱠᱷᱚᱸᱰ ᱨᱮ ᱵᱤᱥᱮᱥ ᱠᱟᱛᱮ, ᱩᱲᱤᱥᱥᱟ ᱨᱮ ᱟᱹᱰᱤ ᱡᱟᱹᱥᱛᱤ᱾ ᱟᱫᱚ ᱟᱹᱞᱤᱧ ᱜᱚᱴᱟ ᱞᱤᱧ ᱫᱟᱬᱟᱱ ᱜᱮᱭᱟ ᱥᱟᱱᱛᱟᱲ ᱡᱟᱭᱜᱟ ᱨᱮ, ᱟᱨ ᱢᱟᱱᱮ ᱢᱚᱴᱟᱢᱩᱴᱤ ᱢᱟᱱᱮ ᱥᱤᱢᱤᱞᱟᱨᱤᱴᱤ ᱜᱮᱭᱟ, ᱢᱟᱱᱮ ᱡᱮ ᱯᱨᱚᱵᱞᱮᱢ ᱫᱚ᱾ ᱟᱨ ᱜᱚᱴᱟ ᱟᱵᱚᱨᱮᱱ ᱩᱲᱤᱥᱥᱟ ᱨᱮᱦᱚᱸ ᱥᱤᱨᱟᱹ ᱢᱚᱱᱛᱨᱤ ᱥᱟᱱᱛᱟᱲ ᱜᱮ, ᱱᱚᱰᱮᱱᱤᱡ ᱥᱤᱨᱟᱹ ᱢᱚᱱᱛᱨᱤ ᱥᱟᱱᱛᱟᱲ ᱜᱮ, ᱞᱮᱠᱤᱱ ᱥᱟᱱᱛᱟᱲ ᱠᱚᱜᱮ ᱛᱮᱦᱮᱧ ᱜᱚᱴᱟ ᱠᱚ ᱞᱟᱜᱟᱭᱮᱫ ᱠᱚᱣᱟ, ᱡᱮᱛᱮᱭᱟᱜ ᱠᱚ ᱨᱮᱡ ᱚᱪᱚᱜ ᱠᱟᱱᱟ᱾ ᱟᱫᱚ ᱛᱮᱦᱮᱧ ᱥᱚᱨᱠᱟᱨ ᱡᱟᱦᱟᱸᱭ ᱜᱮ ᱮᱲᱮ ᱠᱟᱱᱟᱭ, ᱮᱲᱮ ᱞᱮᱠᱟᱭ ᱨᱚᱲᱟᱭ, ᱠᱟᱹᱡ ᱪᱤᱱᱛᱟᱹ ᱵᱤᱪᱟᱹᱨᱟᱵᱚᱱ, ᱟᱨ ᱪᱤᱱᱛᱟᱹ ᱵᱤᱪᱟᱹᱨ ᱠᱟᱛᱮ ᱡᱩᱫᱤ ᱵᱚᱱ ᱴᱷᱤᱠᱟᱹᱭᱟ ᱡᱮ ᱱᱚᱣᱟ ᱜᱟᱞᱟᱛ ᱮ ᱨᱚᱲᱮᱜᱼᱟ, ᱮᱱᱠᱷᱟᱱ ᱫᱚᱵᱚᱱ ᱵᱤᱨᱳᱫᱷ ᱢᱟ᱾ ᱟᱹᱞᱤᱧᱟᱜ ᱱᱚᱣᱟ ᱜᱮ ᱥᱟᱸᱫᱮᱥ ᱛᱟᱦᱮᱱᱟ ᱡᱮ ᱡᱟᱦᱟᱸ ᱜᱮ ᱜᱟᱞᱟᱛ ᱠᱚ ᱢᱮᱱᱟ, ᱥᱤᱨᱟᱹ ᱢᱚᱱᱛᱨᱤ ᱦᱩᱭᱮᱱ ᱭᱟ ᱨᱟᱥᱴᱨᱚᱯᱚᱛᱤ ᱦᱩᱭᱮᱱ, ᱜᱟᱞᱟᱛ ᱡᱩᱫᱤ ᱠᱚᱨᱟᱣᱟᱭ, ᱮᱱᱠᱷᱟᱱ ᱫᱚᱵᱚᱱ ᱵᱤᱨᱳᱫᱷᱟ᱾ ᱱᱤᱭᱟᱹ ᱜᱮ ᱟᱹᱞᱤᱧᱟᱜ ᱫᱚ ᱢᱮᱱ᱾ ᱮᱠᱟᱞ, ᱟᱭᱢᱟ ᱥᱟᱨᱦᱟᱣ᱾ ᱛᱮᱦᱮᱧ ᱟᱵᱚ ᱥᱟᱶᱛᱮ ᱡᱚᱯᱲᱟᱣ ᱛᱟᱦᱮᱸ ᱠᱟᱱᱟᱭ ᱠᱨᱤᱥᱱᱟ ᱦᱟᱸᱥᱫᱟ ᱜᱚᱢᱠᱮ, ᱡᱟᱦᱟᱸ ᱫᱚ ᱥᱟᱶᱛᱟ ᱥᱩᱥᱟᱹᱨᱤᱭᱟᱹ, ᱚᱱᱟ ᱥᱟᱶᱛᱮ ᱯᱚᱞᱤᱴᱤᱥᱤᱭᱟᱱ᱾ ᱱᱤᱛ ᱡᱟᱦᱟᱸ ᱞᱮᱠᱟ ᱵᱚᱱ ᱧᱮᱞ ᱠᱮᱫᱟ, ᱡᱷᱟᱲᱠᱷᱚᱸᱰ ᱥᱚᱨᱠᱟᱨ ᱢᱤᱫᱴᱟᱝ ᱱᱟᱣᱟ ᱭᱳᱡᱚᱱᱟ ᱞᱟᱹᱜᱩᱭᱮᱫᱟᱭ, ᱱᱚᱣᱟ ᱠᱚ ᱤᱫᱤ ᱠᱟᱛᱮ ᱛᱤᱱᱟᱹᱜ ᱯᱷᱟᱭᱫᱟ ᱦᱩᱭᱩᱜ ᱛᱟᱵᱚᱱᱟ, ᱱᱚᱣᱟ ᱠᱷᱚᱱᱟᱜ ᱜᱮᱵᱚᱱ ᱵᱟᱲᱟᱭ ᱠᱮᱫᱟ᱾ ᱫᱤᱥᱚᱢ ᱦᱚᱲ ᱠᱚ, ᱟᱯᱮ ᱠᱚᱣᱟᱜ ᱪᱮᱫ ᱩᱭᱦᱟᱹᱨ ᱫᱷᱟᱨᱟ, ᱱᱤᱦᱟᱹᱛᱤ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱫᱚᱨᱥᱚᱠ ᱟᱞᱚᱯᱮ ᱛᱟᱦᱮᱱᱟ, ᱵᱷᱤᱰᱤᱭᱳ ᱥᱮᱭᱟᱨ ᱛᱟᱵᱚᱱ ᱯᱮ, ᱫᱤᱥᱚᱢ ᱦᱚᱲ ᱠᱚ ᱠᱟᱛᱷᱟ ᱠᱚ ᱵᱩᱡᱷᱟᱹᱣ ᱫᱟᱲᱮᱭᱟᱜ ᱢᱟ, ᱱᱚᱣᱟ ᱠᱚ ᱤᱫᱤ ᱠᱟᱛᱮ ᱠᱚ ᱪᱚᱨᱪᱟᱭ ᱢᱟ᱾ ᱟᱨ ᱡᱟᱦᱟᱸᱭ ᱠᱚ ᱞᱟᱭᱤᱵᱷ ᱥᱴᱨᱤᱢ ᱨᱮ ᱡᱚᱯᱲᱟᱣ ᱥᱟᱱᱟᱭᱮᱫ ᱵᱚᱱᱟ, ᱞᱤᱝᱠ ᱛᱟᱵᱚᱱ ᱰᱤᱥᱠᱨᱤᱯᱥᱚᱱ ᱨᱮ ᱢᱮᱱᱟᱜᱼᱟ, ᱡᱚᱯᱲᱟᱣ ᱫᱟᱲᱮᱭᱟᱜ ᱵᱚᱱ᱾ ᱢᱟ ᱮᱱᱠᱷᱟᱱ ᱥᱟᱱᱟᱢ ᱠᱚᱜᱮ ᱢᱩᱪᱟᱹᱫ ᱨᱮ ᱡᱚᱦᱟᱨ᱾